ᱢᱤᱫ ᱠᱟᱛᱮ ᱡᱚᱛᱚ ᱦᱚᱲ ᱢᱤᱞᱟᱹ ᱛᱮᱵᱚᱱ ᱥᱮᱸᱫᱽᱨᱟᱭᱟ, ᱠᱚᱱᱟ ᱠᱚᱱᱟ ᱵᱚᱱ ᱥᱮᱸᱫᱽᱨᱟᱭᱟ᱾ ᱦᱮᱸ, ᱚᱱᱟᱧ ᱢᱮᱛᱟ ᱠᱚ ᱠᱟᱱᱟ᱾ ᱦᱮᱸ᱾ ᱮᱱᱦᱚᱸ ᱵᱟᱵᱚᱱ ᱡᱷᱚᱜᱽᱲᱟᱜᱼᱟ᱾ ᱟᱫᱚ ᱩᱱᱠᱩ ᱢᱟ ᱰᱟᱭᱨᱮᱠᱴ ᱯᱷᱳᱱ ᱠᱚ ᱨᱤᱥᱤᱵᱷ ᱫᱟ ᱟᱨ ᱚᱱᱟ ᱠᱩᱴᱟᱹᱢ ᱜᱚᱡ, ᱫᱟᱞ ᱜᱚᱡ ᱜᱮᱠᱚ ᱨᱚᱲ ᱮᱫᱟ᱾ ᱦᱮᱸ, ᱵᱟᱝ, ᱵᱟᱝ, ᱱᱚᱣᱟ ᱫᱚ ᱴᱷᱤᱠ ᱫᱚ ᱵᱟᱝ ᱠᱟᱱᱟ᱾ ᱡᱩᱫᱤ ᱜᱟᱹᱞᱛᱤ ᱦᱩᱭ ᱟᱠᱟᱱᱟ, ᱚᱱᱟ ᱫᱚ ᱮᱱᱛᱮᱫ, ᱚᱱᱟ ᱫᱚ ᱫᱮᱠᱷᱮ ᱥᱩᱱᱮ ᱱᱚᱣᱟ ᱫᱚ ᱜᱟᱹᱞᱛᱤ ᱦᱩᱭᱩᱜ ᱠᱟᱱᱟ᱾ ᱵᱟᱲᱟᱭᱟᱠᱚ ᱫᱟᱹᱲᱟᱭ ᱟᱞᱮ ᱨᱮᱱ ᱦᱚᱲ, ᱪᱮᱫᱟᱜ ᱟᱞᱮ ᱫᱚ ᱦᱚᱲ ᱥᱟᱛᱮ ᱞᱮ ᱠᱩᱞᱤᱭᱟ? ᱦᱮᱸ᱾ ᱚᱱᱟ ᱫᱚ ᱟᱢ ᱫᱚ ᱠᱳᱱᱳ ᱴᱷᱤᱠᱟᱹᱫᱟᱨ ᱫᱚᱢ ᱵᱟᱝ ᱠᱟᱱᱟ ᱥᱮ, ᱟᱢ ᱫᱚ ᱡᱚᱵᱚᱨ ᱡᱚᱥᱛᱤ ᱫᱚ ᱥᱟᱵ ᱠᱟᱛᱮ ᱫᱚ ᱵᱟᱢ ᱤᱫᱤ ᱟᱠᱟᱫᱮᱭᱟ, ᱟᱢᱟᱜ ᱫᱚ ᱜᱟᱹᱞᱛᱤ ᱫᱚ ᱚᱠᱟ ᱥᱮᱫ? ᱛᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱟᱹᱰᱤ ᱫᱩᱠ ᱨᱮᱱᱟᱜ ᱵᱷᱤᱰᱤᱭᱳ ᱠᱟᱱᱟ᱾ ᱟᱨ ᱱᱚᱣᱟ ᱵᱷᱤᱰᱤᱭᱳ ᱫᱚ ᱩᱱᱠᱩ ᱞᱟᱹᱜᱤᱫ ᱠᱟᱱᱟ, ᱡᱟᱦᱟᱸᱭ ᱟᱵᱚ ᱱᱚᱣᱟ ᱵᱷᱟᱨᱚᱛ ᱫᱤᱥᱚᱢ ᱨᱮ ᱵᱤᱫᱮᱥ ᱱᱟᱞᱦᱟ ᱠᱟᱹᱢᱤ ᱵᱚᱱ ᱫᱟᱬᱟᱱ ᱠᱟᱱᱟ, ᱱᱟᱞᱦᱟ ᱠᱟᱹᱢᱤ ᱵᱚᱱ ᱪᱟᱞᱟᱜ ᱠᱟᱱᱟ, ᱱᱟᱞᱦᱟ ᱛᱩᱢᱟᱹᱞ ᱵᱚᱱ ᱪᱟᱞᱟᱜ ᱠᱟᱱᱟ, ᱢᱤᱫ ᱵᱤᱛᱟᱹ ᱞᱟᱡ ᱠᱷᱟᱹᱛᱤᱨ ᱛᱮ ᱛᱮᱦᱮᱧ ᱫᱤᱥᱚᱢ ᱫᱤᱥᱚᱢ ᱵᱚᱱ ᱫᱟᱬᱟᱱ ᱠᱟᱱᱟ, ᱩᱱᱠᱩ ᱠᱚ ᱞᱟᱹᱜᱤᱫ ᱠᱟᱱᱟ᱾ ᱦᱮᱸ ᱜᱟᱛᱮ ᱠᱚ, ᱡᱟᱦᱟᱸ ᱯᱟᱹᱦᱤᱞ ᱠᱞᱤᱯ ᱨᱮ ᱠᱟᱛᱷᱟ ᱯᱮ ᱟᱸᱡᱚᱢ ᱠᱮᱫᱟ, ᱤᱧ ᱥᱟᱶᱛᱮ ᱨᱚᱯᱚᱲ ᱮᱱᱟᱭ ᱱᱟ, ᱩᱱᱤᱭᱟᱜ ᱧᱩᱛᱩᱢ ᱫᱚ ᱦᱩᱭᱩᱜ ᱠᱟᱱᱟ ᱯᱨᱮᱢᱞᱟᱞ ᱦᱮᱢᱵᱨᱚᱢ᱾ ᱛᱚ ᱱᱩᱭ ᱯᱨᱮᱢᱞᱟᱞ ᱦᱮᱢᱵᱨᱚᱢ ᱜᱮ ᱢᱤᱫ ᱜᱚᱝᱠᱮ ᱱᱟᱦᱟᱜ, ᱢᱤᱫ ᱵᱚᱭᱦᱟ ᱱᱟᱦᱟᱜ ᱠᱟᱹᱢᱤ ᱫᱤᱥᱚᱢ ᱛᱮ ᱤᱫᱤ ᱠᱮᱫᱮᱭᱟ᱾ ᱚᱠᱟᱨᱮ? ᱢᱚᱦᱟᱨᱟᱥᱴᱨᱚ ᱯᱩᱱᱟ ᱨᱮ᱾ ᱦᱮᱸ ᱜᱟᱛᱮ ᱠᱚ, ᱢᱚᱦᱟᱨᱟᱥᱴᱨᱚ ᱯᱩᱱᱟ ᱨᱮ ᱠᱟᱹᱢᱤ ᱡᱟᱵᱮ ᱤᱫᱤ ᱠᱮᱫᱮᱭᱟ, ᱤᱫᱤ ᱛᱟᱭᱚᱢ ᱩᱱᱤ ᱱᱟᱦᱟᱜ ᱚᱱᱟ ᱠᱟᱹᱢᱤ ᱡᱟᱭᱜᱟ ᱠᱷᱚᱡ ᱮ ᱫᱟᱹᱲᱮᱫ ᱠᱟᱱᱟ᱾ ᱵᱟᱝᱢᱟ ᱱᱚᱝᱠᱟ ᱠᱟᱛᱷᱟ ᱨᱮ ᱟᱸᱡᱚᱢᱚᱜ ᱠᱟᱱᱟ ᱡᱮ ᱩᱱᱤᱭᱟᱜ ᱢᱮᱱᱴᱟᱞᱤᱴᱤ, ᱡᱟᱦᱟᱸ ᱢᱟᱭᱤᱱᱰ, ᱫᱤᱢᱟᱜᱽ ᱛᱷᱚᱲᱟ ᱵᱟᱹᱲᱤᱡ ᱧᱚᱜ ᱮᱱ ᱛᱟᱭᱟ, ᱛᱷᱚᱲᱟ ᱟᱹᱞᱩᱣᱟᱹ ᱵᱟᱹᱥᱩᱣᱟᱹ ᱧᱚᱜ ᱮᱱᱟᱭ, ᱚᱱᱟ ᱛᱟᱭᱚᱢ ᱱᱟᱦᱟᱜ ᱚᱸᱰᱮ ᱠᱷᱚᱡ ᱮ ᱚᱪᱚᱜᱚᱜ ᱠᱟᱱᱟ ᱥᱮ ᱫᱟᱹᱲᱮᱫ ᱠᱟᱱᱟ᱾ ᱴᱷᱤᱠ ᱜᱮᱭᱟ, ᱡᱟᱵ ᱜᱮ ᱱᱚᱣᱟ ᱠᱟᱛᱷᱟ ᱩᱱᱠᱩ ᱚᱲᱟᱜ ᱨᱮᱱ ᱦᱚᱲ ᱠᱚ ᱵᱟᱲᱟᱭ ᱠᱮᱫᱟ, ᱚᱱᱟ ᱛᱟᱭᱚᱢ ᱱᱩᱭ ᱡᱟᱦᱟᱸᱭ ᱯᱨᱮᱢᱞᱟᱞ ᱵᱚᱭᱦᱟ, ᱡᱟᱦᱟᱸ ᱯᱟᱹᱦᱤᱞ ᱨᱮ ᱠᱟᱛᱷᱟ ᱵᱚᱱ ᱟᱸᱡᱚᱢ ᱠᱮᱫ ᱛᱟᱭᱟ, ᱨᱚᱯᱚᱲ ᱵᱚᱱ ᱟᱸᱡᱚᱢ ᱠᱮᱫ ᱛᱟᱭᱟ, ᱩᱱᱤ ᱱᱟᱜ ᱫᱷᱟᱢᱠᱤ ᱠᱚ ᱮᱢᱟᱭ ᱠᱟᱱᱟ, ᱢᱮᱛᱟᱭ ᱠᱟᱱᱟ ᱡᱮ ᱵᱚᱞᱮ ᱟᱞᱮ ᱨᱮᱱ ᱦᱚᱲ ᱟᱢ ᱧᱟᱢ ᱟᱹᱜᱩ ᱠᱟᱭ ᱢᱮ, ᱟᱨ ᱵᱟᱝᱠᱷᱟᱱ ᱞᱮ ᱠᱩᱴᱟᱹᱢ ᱜᱚᱡ ᱢᱮᱭᱟ᱾ ᱱᱚᱝᱠᱟ ᱟᱭᱢᱟ ᱨᱚᱠᱚᱢ ᱠᱟᱛᱷᱟ, ᱱᱚᱝᱠᱟ ᱠᱚ ᱫᱷᱟᱢᱠᱤ ᱠᱚ ᱮᱢᱟᱣᱟᱭ ᱠᱟᱱᱟ᱾ ᱛᱚᱵᱮ ᱱᱩᱭ ᱵᱚᱭᱦᱟᱣᱟᱜ ᱠᱟᱛᱷᱟ ᱫᱚ ᱱᱚᱣᱟ ᱠᱟᱱᱟ ᱡᱮ ᱵᱚᱞᱮ ᱤᱧ ᱟᱭᱟᱜ ᱨᱮᱸᱜᱮᱡ ᱠᱟᱨᱚᱱ ᱛᱮ, ᱟᱭᱟᱜ ᱥᱚᱝᱥᱟᱨ ᱨᱮᱱᱟᱜ ᱚᱵᱷᱟᱵ ᱠᱷᱟᱹᱛᱤᱨ ᱛᱮ ᱛᱤᱦᱤᱧ ᱠᱟᱹᱢᱤ ᱫᱤᱥᱚᱢ ᱩᱱᱤᱧ ᱟᱹᱜᱩ ᱞᱮᱫᱮᱭᱟ᱾ ᱤᱧ ᱫᱚ ᱵᱟᱹᱧ ᱵᱟᱲᱟᱭ ᱠᱟᱱ ᱛᱟᱦᱮᱱᱟ ᱡᱮ ᱱᱩᱭᱟᱜ ᱢᱮᱱᱴᱟᱞᱤᱴᱤ ᱱᱚᱝᱠᱟ ᱵᱟᱹᱲᱤᱡᱼᱟ ᱢᱮᱱᱛᱮ, ᱟᱨ ᱵᱟᱝᱠᱷᱟᱡ ᱵᱟᱹᱧ ᱟᱹᱜᱩ ᱠᱮᱭᱟ᱾ ᱱᱚᱣᱟ ᱠᱟᱛᱷᱟ ᱩᱱᱤ ᱯᱨᱮᱢᱞᱟᱞ ᱵᱚᱭᱦᱟᱭ ᱚᱱᱠᱟᱭᱮᱫᱟ᱾ ᱛᱚᱵᱮ ᱡᱟᱦᱟᱸᱭ ᱚᱸᱰᱮ ᱠᱷᱚᱡ ᱫᱟᱹᱲ ᱟᱠᱟᱫᱼᱟ, ᱡᱟᱦᱟᱸᱭ ᱚᱪᱚᱜ ᱟᱠᱟᱱᱟ ᱟᱹᱞᱩᱣᱟᱹ ᱵᱟᱹᱥᱩᱣᱟᱹ ᱠᱟᱛᱮ, ᱩᱱᱤᱭᱟᱜ ᱧᱩᱛᱩᱢ ᱫᱚ ᱦᱩᱭᱩᱜ ᱠᱟᱱᱟ ᱵᱤᱴᱴᱩ ᱠᱤᱥᱠᱩ᱾ ᱵᱩᱡᱷᱟᱹᱣ ᱫᱟᱯᱮ? ᱛᱚᱵᱮ ᱚᱠᱟᱨᱮᱱ ᱠᱟᱱᱟᱭ ᱵᱟᱝ ᱠᱟᱱᱟᱭ, ᱱᱚᱣᱟ ᱵᱷᱤᱰᱤᱭᱳ ᱨᱮᱜᱮ ᱥᱟᱱᱟᱢ ᱠᱤᱪᱷᱩ ᱵᱚᱱ ᱵᱩᱡᱷᱟᱹᱣ ᱧᱟᱢ ᱫᱟᱲᱮᱭᱟᱜᱼᱟ, ᱢᱟᱢᱞᱟ ᱪᱮᱫ ᱠᱟᱱᱟ, ᱜᱷᱚᱴᱚᱱᱟ ᱪᱮᱫ ᱠᱟᱱᱟ᱾ ᱠᱟᱨᱚᱱ ᱪᱮᱫᱟᱜ ᱥᱮ ᱩᱱᱤ ᱯᱨᱮᱢᱞᱟᱞ ᱦᱮᱢᱵᱨᱚᱢ ᱜᱚᱝᱠᱮ ᱥᱟᱶ ᱛᱮᱜᱮ ᱱᱟᱦᱟᱜ ᱯᱷᱳᱱ ᱛᱮ ᱨᱚᱯᱚᱲ ᱦᱩᱭ ᱠᱟᱱᱟ ᱟᱨ ᱵᱟᱲᱟᱭ ᱠᱟᱱᱟ ᱥᱮ ᱵᱟᱲᱟᱭ ᱦᱚᱪᱚ ᱟᱠᱟᱫ ᱵᱚᱱᱟ ᱫᱤᱥᱚᱢ ᱦᱚᱲ ᱪᱮᱫ ᱞᱮᱠᱟ ᱢᱟᱢᱞᱟ ᱥᱮ ᱜᱷᱚᱴᱚᱱᱟ ᱜᱷᱚᱴᱟᱣ ᱠᱟᱱᱟ ᱩᱱᱤ ᱥᱟᱶᱛᱮ᱾ ᱟᱨ ᱫᱷᱟᱢᱠᱤ ᱦᱚᱸᱠᱚ ᱮᱢᱟᱭ ᱠᱟᱱᱟ ᱟᱡ ᱜᱚᱡᱮ ᱨᱮᱱᱟᱜ, ᱥᱮ ᱟᱭᱢᱟ ᱨᱚᱠᱚᱢ ᱱᱚᱝᱠᱟ ᱫᱷᱟᱢᱠᱤ ᱠᱚ ᱮᱢᱟᱭ ᱠᱟᱱᱟ᱾ ᱵᱩᱡᱷᱟᱹᱣ ᱫᱟᱯᱮ? ᱚᱱᱟᱛᱮ ᱥᱟᱱᱟᱢ ᱵᱷᱟᱨᱚᱛ ᱫᱤᱥᱚᱢ ᱥᱟᱱᱛᱟᱞ ᱵᱚᱭᱦᱟ ᱴᱷᱮᱱ ᱱᱮᱦᱚᱨ ᱟᱨᱫᱟᱥ ᱛᱟᱦᱮᱱ ᱠᱟᱱᱟ, ᱨᱤᱠᱣᱮᱥᱴ ᱛᱟᱦᱮᱱ ᱠᱟᱱᱟ, ᱱᱩᱭ ᱡᱟᱦᱟᱸᱭ ᱵᱤᱴᱴᱩ ᱠᱤᱥᱠᱩ ᱧᱩᱛᱩᱢᱟᱱ, ᱡᱟᱦᱟᱸ ᱫᱚ ᱱᱚᱣᱟ ᱯᱟᱦᱴᱟ ᱨᱮᱯᱮ ᱧᱮᱞᱮ ᱠᱟᱱᱟ, ᱱᱩᱭ ᱵᱤᱴᱴᱩ ᱠᱤᱥᱠᱩ ᱧᱩᱛᱩᱢᱟᱱ ᱱᱩᱭ ᱜᱚᱝᱠᱮ ᱱᱟᱦᱟᱜ ᱛᱮᱦᱮᱧ ᱯᱩᱱᱮ ᱨᱮ ᱟᱫ ᱟᱠᱟᱱ ᱛᱟᱵᱚᱱᱟ᱾ ᱮᱱᱠᱷᱟᱱ ᱱᱩᱭ ᱡᱩᱫᱤ ᱡᱟᱦᱟᱸ ᱨᱮᱜᱮ ᱯᱮ ᱧᱟᱢ ᱮᱢᱟᱱᱮᱭᱟ, ᱮᱱᱠᱷᱟᱱ ᱚᱱᱟ ᱡᱟᱦᱟᱸ ᱠᱚᱞ ᱨᱮᱠᱚᱨᱰᱤᱝ ᱨᱮ ᱱᱟᱢᱵᱟᱨ ᱮᱢ ᱠᱚᱨᱟ ᱢᱮᱱᱟᱜᱼᱟ, ᱵᱟᱵᱟᱨ ᱜᱚᱴᱟᱝ ᱱᱟᱢᱵᱟᱨ, ᱩᱱᱤ ᱡᱟᱦᱟᱸᱭ ᱜᱚᱝᱠᱮ ᱤᱧ ᱴᱷᱮᱱ ᱯᱷᱳᱱ ᱞᱮᱜᱼᱟ, ᱯᱨᱮᱢᱞᱟᱞ ᱦᱮᱢᱵᱨᱚᱢ, ᱩᱱᱤᱭᱟᱜ ᱨᱮᱦᱚᱸ ᱯᱮ ᱯᱷᱳᱱ ᱫᱟᱲᱮᱭᱟᱜᱼᱟ᱾ ᱟᱨ ᱤᱧ ᱨᱮᱱ ᱮᱥᱤᱥᱴᱮᱱᱴ ᱡᱟᱦᱟᱸᱭ ᱠᱟᱱᱟᱭ, ᱩᱱᱤ ᱴᱷᱮᱱ ᱦᱚᱸᱯᱮ ᱯᱷᱳᱱ ᱫᱟᱲᱮᱭᱟᱜᱼᱟ, ᱡᱳᱜᱟᱡᱳᱜᱽ ᱯᱮ ᱮᱢ ᱫᱟᱲᱮᱭᱟᱜᱼᱟ᱾ ᱴᱷᱤᱠ ᱜᱮᱭᱟ? ᱛᱚ ᱥᱟᱹᱨᱤᱜᱮ ᱟᱹᱰᱤ ᱫᱩᱠ ᱵᱩᱡᱷᱟᱹᱜ ᱠᱟᱱᱟ, ᱟᱹᱰᱤ ᱛᱮ ᱠᱷᱟᱨᱟᱯ ᱟᱹᱭᱠᱟᱹᱜ ᱠᱟᱱᱟ᱾ ᱛᱤᱦᱤᱧ ᱮᱴᱟᱜ ᱦᱚᱲ ᱢᱟᱫᱟᱫ ᱠᱚᱨᱛᱮ ᱜᱤᱭᱮ ᱟᱯᱱᱟᱨᱟᱜ ᱜᱮ ᱠᱷᱚᱭ ᱠᱷᱚᱛᱤ ᱱᱚᱜᱼᱚ ᱱᱚᱝᱠᱟ ᱦᱩᱭᱩᱜᱚᱜ ᱠᱟᱱᱟ᱾ ᱡᱮᱢᱚᱱ ᱯᱨᱮᱢᱞᱟᱞ ᱵᱚᱭᱦᱟ ᱥᱟᱶᱛᱮ ᱜᱷᱚᱴᱟᱣ ᱠᱟᱱᱟ᱾ ᱱᱩᱭ ᱡᱟᱦᱟᱸ ᱵᱤᱴᱩ ᱠᱤᱥᱠᱩ ᱧᱩᱛᱩᱢᱤᱧ ᱞᱟᱹᱭᱮᱫ ᱛᱟᱵᱚᱱᱟ, ᱱᱩᱭ ᱫᱚ ᱱᱟᱦᱟᱜ ᱡᱷᱟᱲᱠᱷᱚᱸᱰ ᱯᱚᱱᱚᱛ ᱨᱮᱱ ᱠᱟᱱ ᱜᱮᱭᱟᱭ, ᱜᱳᱰᱰᱟ ᱡᱮᱞᱟ ᱨᱮᱱ ᱚᱢᱚᱨᱯᱩᱨ ᱟᱛᱳ ᱨᱮᱱ᱾ ᱦᱮᱸ ᱜᱟᱛᱮ ᱠᱚ, ᱩᱱᱤᱭᱟᱜ ᱵᱚᱭᱮᱥ ᱚᱱᱩᱢᱟᱱ 35 ᱥᱟᱞ ᱜᱟᱱ ᱦᱩᱭᱩᱜᱚᱜ ᱛᱟᱭᱟ᱾ ᱴᱷᱤᱠ ᱜᱮᱭᱟ, ᱚᱱᱟ ᱠᱚᱞ ᱨᱮᱠᱚᱨᱰᱤᱝ ᱨᱮᱜᱮ ᱢᱮᱱᱟᱜᱼᱟ, ᱥᱟᱱᱟᱢ ᱯᱮ ᱵᱩᱡᱷᱟᱹᱣ ᱧᱟᱢ ᱫᱟᱲᱮᱭᱟᱜᱼᱟ᱾ ᱢᱩᱪᱟᱹᱫ ᱫᱷᱟᱹᱨᱤᱡ ᱧᱮᱞ ᱛᱟᱵᱚᱱ ᱯᱮ, ᱴᱷᱤᱠ ᱜᱮᱭᱟ? ᱦᱮᱞᱳ᱾ ᱦᱮᱸ, ᱦᱮᱞᱳ᱾ ᱦᱮᱸ, ᱦᱮᱞᱳ, ᱱᱚᱣᱟ ᱵᱩᱥ ᱜᱩᱰᱩ ᱪᱮᱱᱮᱞ ᱨᱮᱜᱮ ᱞᱟᱜᱟᱣ ᱠᱟᱱᱟ? ᱦᱮᱸ ᱜᱚᱝᱠᱮ, ᱵᱩᱥ ᱜᱩᱰᱩ ᱤᱭᱩᱴᱩᱵᱽ ᱪᱮᱱᱮᱞ ᱨᱮᱜᱮ ᱞᱟᱜᱟᱣ ᱠᱟᱱᱟ, ᱢᱮᱱᱠᱷᱟᱱ ᱟᱢ ᱚᱠᱚᱭ ᱠᱟᱱᱟᱢ? ᱤᱧ ᱫᱚ ᱟᱵᱚ ᱡᱷᱟᱲᱠᱷᱚᱸᱰ ᱨᱮᱱ ᱠᱟᱱ ᱜᱤᱭᱟᱹᱧ, ᱯᱩᱱᱟ ᱠᱷᱚᱱ ᱤᱧ ᱨᱚᱲ ᱮᱫᱟ᱾ ᱟᱪᱪᱷᱟ, ᱟᱪᱪᱷᱟ, ᱟᱪᱪᱷᱟ᱾ ᱱᱚᱣᱟ ᱠᱟᱹᱢᱤ ᱫᱤᱥᱚᱢ ᱠᱷᱚᱱ, ᱟᱫᱚ ᱡᱷᱟᱲᱠᱷᱚᱸᱰ ᱨᱮᱱ ᱠᱟᱹᱱᱟᱹᱧ᱾ ᱤᱧᱟᱹᱜ ᱧᱩᱛᱩᱢ ᱫᱚ ᱠᱟᱱᱟ ᱯᱨᱮᱢᱞᱟᱞ ᱦᱮᱢᱵᱨᱚᱢ, ᱟᱠᱟᱥᱤ ᱯᱩᱲᱤᱭᱟ ᱯᱨᱚᱠᱷᱚᱸᱰ, ᱜᱳᱰᱰᱟ, ᱡᱷᱟᱲᱠᱷᱚᱸᱰ᱾ ᱟᱪᱪᱷᱟ, ᱟᱪᱪᱷᱟ᱾ ᱦᱮᱸ, ᱟᱫᱚ ᱪᱮᱫ ᱚᱥᱩᱵᱤᱫᱷᱟ, ᱪᱮᱫ ᱯᱨᱚᱵᱞᱮᱢ, ᱪᱮᱫ ᱠᱷᱚᱵᱚᱨ? ᱠᱷᱚᱵᱚᱨ ᱫᱚ ᱱᱚᱣᱟ ᱠᱟᱱ ᱜᱮᱭᱟ, ᱛᱷᱚᱲᱟ ᱛᱟᱠᱞᱤᱯ ᱥᱮ ᱛᱟᱠᱞᱤᱯ ᱞᱮᱠᱟ ᱜᱮ ᱵᱚᱞᱮ, ᱟᱫᱚ ᱚᱱᱟᱜᱤᱧ ᱞᱟᱹᱭᱟᱢ ᱠᱟᱱᱟ, ᱟᱢ ᱪᱮᱱᱮᱞ ᱵᱟᱞᱟ ᱠᱟᱱᱟᱢ, ᱛᱷᱚᱲᱟ ᱫᱤᱥᱚᱢ ᱦᱚᱲ ᱠᱚᱢ ᱵᱟᱰᱟᱭ ᱦᱚᱪᱚ ᱠᱚᱣᱟ, ᱚᱱᱟᱜᱮ ᱟᱢ ᱴᱷᱮᱱ ᱱᱮᱦᱚᱨ ᱞᱤᱧ ᱫᱚᱦᱚᱭᱮᱫᱟ᱾ ᱦᱮᱸ, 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 ᱪᱮᱫ ᱯᱨᱚᱵᱞᱮᱢ ᱦᱩᱭ ᱠᱟᱱᱟ ᱵᱚᱭᱦᱟ? ᱟᱫᱚ ᱯᱨᱚᱵᱞᱮᱢ ᱫᱚ ᱤᱧᱟᱹᱜ ᱫᱚ ᱱᱚᱣᱟ ᱠᱟᱱᱟ ᱵᱚᱞᱮ, ᱟᱞᱮ ᱠᱟᱹᱢᱤ ᱫᱤᱥᱚᱢ ᱨᱮ ᱠᱟᱹᱢᱤ ᱞᱮ ᱦᱮᱡ ᱞᱮᱱᱟ᱾ ᱦᱮᱸ, ᱦᱮᱸ᱾ ᱟᱫᱚ ᱠᱟᱹᱢᱤ ᱫᱚ ᱱᱚᱝᱠᱟ ᱞᱮ ᱦᱮᱡ ᱞᱮᱱᱟ, ᱤᱧ ᱫᱚ ᱱᱚᱛᱮ ᱵᱟᱦᱨᱮ ᱨᱮᱜᱮ ᱡᱟᱹᱥᱛᱤᱧ ᱛᱟᱦᱮᱱᱟ᱾ ᱟᱫᱚ ᱚᱱᱠᱟ 6 ᱢᱟᱹᱦᱱᱟᱹ, 6 ᱢᱟᱹᱦᱱᱟᱹ ᱨᱤᱧ ᱪᱟᱞᱟᱜᱼᱟ, ᱥᱟᱞ ᱵᱷᱳᱨ ᱨᱤᱧ ᱪᱟᱞᱟᱜᱼᱟ᱾ ᱟᱫᱚᱧ ᱪᱟᱞᱟᱣ ᱞᱮᱱᱠᱷᱟᱡ ᱠᱚᱲᱟ ᱠᱚᱠᱚ ᱢᱤᱛᱟᱹᱧᱟ, "ᱟᱞᱮ ᱦᱚᱸ ᱤᱫᱤ ᱫᱟᱨᱟ ᱞᱮ᱾" ᱟᱪᱪᱷᱟ, ᱟᱪᱪᱷᱟ, ᱪᱮᱫ ᱡᱟᱭᱜᱟ ᱚᱱᱟ ᱫᱚ? ᱦᱮᱸ, ᱟᱞᱮ ᱦᱚᱸ ᱤᱫᱤ ᱫᱟᱨᱟ ᱞᱮ ᱢᱮᱱᱫᱟ, ᱠᱟᱹᱢᱤ ᱠᱚ ᱢᱮᱱᱟᱜ ᱠᱷᱟᱡ ᱟᱞᱮ ᱦᱚᱸ ᱤᱫᱤ ᱫᱟᱨᱟ ᱞᱮ᱾ ᱵᱟᱝ ᱜᱚᱝᱠᱮ, ᱢᱮᱱᱮᱫ ᱠᱟᱹᱱᱟᱹᱧ, ᱪᱮᱫ ᱡᱟᱭᱜᱟ ᱚᱱᱟ ᱫᱚ, ᱪᱮᱫ ᱡᱟᱭᱜᱟ? ᱱᱚᱣᱟ ᱫᱚ ᱠᱟᱱᱟ ᱯᱩᱱᱟ, ᱯᱩᱱᱟ, ᱢᱚᱦᱟᱨᱟᱥᱴᱨ᱾ ᱢᱚᱦᱟᱨᱟᱥᱴᱨ ᱯᱩᱱᱟ, ᱵᱟᱝ? ᱦᱮᱸ, ᱦᱮᱸ᱾ ᱟᱪᱪᱷᱟ, ᱟᱪᱪᱷᱟ᱾ ᱦᱮᱸ, ᱢᱚᱦᱟᱨᱟᱥᱴᱨ ᱯᱩᱱᱟ ᱠᱟᱱᱟ᱾ ᱟᱫᱚ ᱠᱟᱹᱢᱤ ᱠᱟᱱᱟᱞᱮ ᱱᱚᱰᱮ ᱫᱚ, ᱵᱷᱳᱨ ᱠᱚ ᱢᱮᱛᱟᱜ ᱠᱟᱱᱟ᱾ ᱦᱮᱸ, ᱟᱪᱪᱷᱟ, ᱟᱪᱪᱷᱟ᱾ ᱦᱮᱸ, ᱟᱫᱚ ᱱᱤᱭᱟᱹ ᱫᱚᱢᱤᱧ ᱪᱟᱞᱟᱣ ᱞᱮᱱᱟ, ᱟᱫᱚ ᱠᱚᱲᱟ ᱠᱚᱠᱚ ᱢᱮᱛᱟᱫᱤᱧᱟ, ᱟᱞᱮ ᱦᱚᱸᱞᱮ ᱪᱟᱞᱟᱜᱼᱟ᱾ ᱟᱫᱚᱧ ᱢᱮᱱᱫᱟ, ᱴᱷᱤᱠ ᱜᱮᱯᱮ ᱪᱟᱞᱟᱜ ᱠᱷᱟᱡ ᱫᱚ ᱴᱷᱤᱠ ᱜᱮᱭᱟ᱾ ᱦᱮᱸ᱾ ᱦᱮᱸ, ᱦᱮᱸ, ᱦᱮᱸ᱾ ᱟᱫᱚ ᱱᱩᱭ ᱤᱧ ᱫᱟ ᱜᱮ ᱦᱩᱭᱩᱜᱼᱟ, ᱤᱧ ᱦᱚᱯᱚᱱ ᱵᱟ ᱨᱮᱱ ᱠᱚᱲᱟ ᱠᱟᱱᱟᱭ᱾ ᱟᱪᱪᱷᱟ᱾ ᱦᱮᱸ, ᱟᱫᱚ ᱤᱧ ᱫᱟ ᱜᱮ ᱦᱩᱭᱩᱜᱼᱟ, ᱟᱫᱚ ᱩᱱᱤ ᱢᱮ ᱞᱟᱦᱟ ᱛᱮᱭ ᱨᱚᱲ ᱵᱟᱲᱟᱭᱮᱫ ᱛᱟᱦᱮᱸᱫ, ᱱᱤᱭᱟᱹ ᱫᱚᱢ ᱫᱚ ᱤᱧ ᱨᱮᱱ ᱠᱩᱲᱤ ᱜᱤᱫᱽᱨᱟᱹ ᱧᱩᱛᱩᱢ ᱠᱟᱱ ᱛᱟᱭᱟ ᱵᱮᱨᱚᱱᱠᱟ᱾ ᱟᱫᱚᱭ ᱢᱮᱱ ᱠᱮᱫᱟ, ᱱᱤᱭᱟᱹ ᱫᱚᱢ ᱫᱚ ᱵᱮᱨᱚᱱᱠᱟ ᱟᱡ ᱵᱟ ᱥᱚᱸᱜᱮ ᱜᱤᱧ ᱪᱟᱞᱟᱜᱼᱟ᱾ ᱟᱪᱪᱷᱟ, ᱟᱪᱪᱷᱟ᱾ ᱟᱫᱚ ᱚᱱᱠᱟᱭ ᱨᱚᱲ ᱵᱟᱲᱟᱭᱮᱫ ᱛᱟᱦᱮᱸᱫ ᱠᱷᱟᱡ ᱤᱧ ᱦᱚᱸᱧ ᱨᱤᱭᱟᱹᱣ ᱠᱮᱫᱮᱭᱟ᱾ ᱦᱮᱸ, ᱦᱮᱸ, ᱦᱮᱸ᱾ ᱟᱫᱚ ᱤᱧ ᱦᱚᱸᱧ ᱨᱤᱭᱟᱹᱣ ᱠᱮᱫᱮ ᱠᱷᱟᱱ, ᱦᱮᱸ ᱛᱚᱵᱮ ᱪᱟᱞᱟᱜ ᱟᱞᱟᱝ᱾ ᱦᱮᱸ᱾ ᱟᱫᱚ ᱛᱚᱵᱮ ᱚᱸᱰᱮ ᱜᱮ ᱤᱧ ᱦᱤᱞᱤ ᱦᱚᱲᱮ ᱛᱟᱦᱮᱸ ᱠᱟᱱᱟ, ᱩᱱᱤ ᱫᱚᱭ ᱚᱱᱠᱟᱭᱮᱫᱟ, ᱛᱚᱵᱮ ᱱᱩᱭ ᱤᱧ ᱛᱮᱧᱟᱝ ᱢᱮᱱᱟᱭᱟ, ᱩᱱᱤ ᱦᱚᱸ ᱫᱩᱲᱩᱵ ᱵᱟᱲᱟᱭ ᱠᱟᱱᱟᱭ, ᱪᱮᱫ ᱦᱚᱸ ᱵᱟᱭ ᱠᱟᱹᱢᱤ ᱠᱟᱱᱟ᱾ ᱦᱮᱸ᱾ ᱦᱮᱸ᱾ ᱩᱱᱤ ᱦᱚᱸ ᱤᱫᱤ ᱫᱟᱨᱟ ᱠᱟᱭ ᱵᱮᱱ᱾ ᱟᱪᱪᱷᱟ᱾ ᱦᱮᱸ᱾ ᱟᱫᱚ ᱚᱱᱠᱟᱧ ᱢᱮᱱᱫᱟ, ᱦᱮᱸ ᱢᱟ ᱛᱚᱵᱮ ᱚᱱᱠᱟᱢ ᱢᱮᱱᱮᱫ ᱠᱟᱱ ᱠᱷᱟᱡ, ᱛᱚᱵᱮ ᱤᱧ ᱫᱟ ᱟᱨ ᱤᱧ ᱦᱤᱞᱤ ᱫᱚ ᱛᱩᱨᱟᱹᱛ ᱠᱤᱱ ᱪᱟᱞᱟᱣ ᱮᱱᱟ᱾ ᱟᱨ ᱦᱟᱸᱰᱮ ᱮᱱᱛᱮ ᱩᱱᱤ ᱟᱡ ᱥᱟᱹᱦᱩ ᱠᱟᱱᱟᱭ ᱛᱚ᱾ ᱟᱪᱪᱷᱟ᱾ ᱦᱮᱸ, ᱟᱫᱚ ᱟᱹᱜᱩ ᱠᱮᱫᱮᱭᱟᱠᱤᱱ᱾ ᱦᱮᱸ, ᱦᱮᱸ᱾ ᱟᱫᱚ ᱟᱹᱜᱩ ᱠᱮᱫᱮ ᱠᱷᱟᱡ ᱠᱤᱱ, ᱛᱚᱵᱮ ᱮᱱ ᱦᱤᱞᱳᱜ ᱟᱹᱜᱩ ᱠᱮᱫᱮ ᱠᱤᱱ ᱟᱹᱭᱩᱵ ᱥᱮᱫ, ᱟᱨ ᱫᱚᱥᱟᱨ ᱦᱤᱞᱳᱜ ᱞᱮ, ᱢᱟᱱᱮ ᱞᱮ ᱫᱮᱡ ᱮᱱᱟ᱾ ᱟᱨ ᱟᱛᱳ ᱨᱮᱱ ᱢᱤᱫᱴᱮᱡ ᱵᱷᱟᱹᱜᱽᱱᱟᱹᱧ ᱠᱚᱲᱟ᱾ ᱦᱮᱸ, ᱦᱮᱸ᱾ ᱵᱷᱟᱹᱜᱽᱱᱟᱹᱧ ᱠᱚᱲᱟ, ᱯᱩᱱ ᱦᱚᱲ ᱞᱮ ᱦᱩᱭᱱᱟ᱾ ᱩᱱᱤ ᱦᱚᱸ ᱢᱮᱱᱫᱟ, "ᱮ ᱢᱟ, ᱤᱧ ᱦᱚᱸᱧ ᱪᱟᱞᱟᱜᱼᱟ, ᱪᱮᱫ ᱤᱧ ᱪᱤᱠᱟᱹᱭᱟ? ᱦᱮᱸ, ᱦᱮᱸ᱾ ᱤᱧ ᱦᱚᱸᱧ ᱪᱟᱞᱟᱜᱼᱟ᱾" ᱩᱱᱤ ᱵᱷᱟᱹᱜᱽᱱᱟᱹᱧ ᱠᱚᱲᱟ ᱦᱮᱡ ᱮᱱᱟ, ᱛᱚ ᱯᱩᱱ ᱦᱚᱲ ᱞᱮ ᱦᱩᱭᱱᱟ᱾ ᱦᱮᱸ, ᱦᱮᱸ, ᱦᱮᱸ᱾ ᱟᱫᱚ ᱯᱩᱱ ᱦᱚᱲ ᱞᱮ ᱦᱩᱭᱱᱟ, ᱴᱷᱤᱠ ᱜᱮᱭᱟ, ᱛᱚᱵᱮ ᱵᱷᱟᱲᱟ ᱠᱚᱫᱚ ᱛᱚᱵᱮ ᱱᱚᱛᱮᱱ ᱠᱚ ᱢᱟᱹᱞᱤᱠ ᱜᱤᱧ ᱢᱮᱛᱟᱜ ᱠᱚᱣᱟ, ᱠᱩᱞᱟᱹᱧ ᱯᱮ, ᱱᱚᱝᱠᱟ ᱱᱚᱝᱠᱟ ᱦᱚᱲ ᱪᱟᱞᱟᱜ ᱠᱚ ᱢᱮᱱᱫᱟ᱾ ᱟᱪᱪᱷᱟ᱾ ᱦᱮᱸ, ᱟᱫᱚ ᱠᱚ ᱢᱮᱱᱫᱟ, "ᱦᱮᱸ, ᱢᱟ ᱛᱚᱵᱮ ᱠᱩᱞ ᱟᱹᱫᱤᱧ ᱠᱚ᱾" ᱦᱮᱸ, ᱦᱮᱸ᱾ ᱟᱫᱚ ᱠᱩᱞ ᱟᱹᱫᱤᱧ ᱠᱷᱟᱡ ᱠᱚ, ᱛᱚᱵᱮ ᱚᱱᱟ ᱵᱷᱟᱲᱟ ᱠᱚᱫᱚ ᱩᱱᱠᱩ ᱜᱮ ᱤᱧ ᱛᱮᱧ ᱵᱷᱟᱲᱟᱣᱟᱫ ᱠᱚᱣᱟ᱾ ᱟᱨ ᱵᱷᱟᱲᱟᱣᱟᱫ ᱠᱚ ᱠᱷᱟᱡ ᱤᱧ ᱛᱚᱵᱮ, ᱵᱷᱟᱲᱟᱣᱟᱫ ᱠᱷᱟᱡ ᱛᱚᱵᱮ ᱞᱮ ᱦᱮᱡ ᱮᱱᱟ ᱯᱩᱱᱟ᱾ ᱟᱨ ᱯᱩᱱᱟ ᱞᱮ ᱦᱮᱡ ᱮᱱᱟ, ᱟᱫᱚ ᱯᱩᱱᱟ ᱚᱠᱟ ᱠᱟᱹᱢᱤ ᱡᱟᱭᱜᱟ ᱠᱟᱱᱟ, ᱚᱸᱰᱮ ᱞᱮ ᱦᱮᱡ ᱮᱱᱟ, ᱚᱱᱛᱮ ᱟᱫᱚ ᱚᱱᱟ ᱯᱟᱭᱤᱯ ᱞᱟᱭᱤᱱ ᱠᱟᱱᱟ᱾ ᱟᱫᱚ ᱯᱟᱭᱤᱯ ᱞᱟᱭᱤᱱ ᱫᱚ ᱯᱩᱨᱟᱹ ᱢᱚᱦᱟᱨᱟᱥᱴᱨᱚ ᱜᱮ ᱪᱟᱞᱟᱜ ᱠᱟᱱᱟ, ᱟᱵᱚ ᱥᱮᱫ ᱪᱮᱫ ᱞᱮᱠᱟ ᱯᱩᱨᱟᱹ ᱡᱷᱟᱲᱠᱷᱚᱸᱰ ᱨᱮ ᱪᱟᱞᱟᱜ ᱠᱟᱱᱟ, ᱚᱱᱠᱟ ᱯᱩᱨᱟᱹ ᱢᱚᱦᱟᱨᱟᱥᱴᱨᱚ ᱜᱮ ᱪᱟᱞᱟᱜ ᱠᱟᱱᱟ, ᱚᱱᱟ ᱫᱟᱜ ᱞᱟᱭᱤᱱ ᱵᱚᱞᱮ᱾ ᱦᱮᱸ, ᱦᱮᱸ᱾ ᱟᱫᱚ ᱫᱟᱜ ᱞᱟᱭᱤᱱ ᱯᱩᱨᱟᱹ ᱢᱚᱦᱟᱨᱟᱥᱴᱨᱚ ᱜᱮ ᱪᱟᱞᱟᱜ ᱠᱟᱱᱟ᱾ ᱟᱫᱚ ᱛᱷᱚᱲᱟ ᱦᱚᱲ ᱫᱚ ᱦᱟᱱᱛᱮ, ᱛᱷᱚᱲᱟ ᱦᱚᱲ ᱫᱚ ᱱᱟᱛᱮ᱾ ᱟᱫᱚ ᱚᱸᱰᱮ ᱟᱹᱭᱩᱵ ᱞᱮ ᱛᱟᱦᱮᱸᱭᱮᱱᱟ, ᱢᱤᱫᱴᱮᱱ ᱚᱱᱠᱟ ᱥᱟᱢᱟᱱ ᱠᱚ ᱢᱮᱱᱟᱜᱼᱟ, ᱯᱟᱭᱤᱯ ᱠᱚ ᱚᱸᱰᱮ᱾ ᱟᱫᱚ ᱚᱸᱰᱮ ᱠᱷᱚᱡ ᱠᱚ ᱢᱮᱛᱟᱜ ᱞᱮᱭᱟ, ᱚᱠᱚᱭ ᱠᱚ ᱯᱷᱳᱴᱳ ᱜᱟᱹᱰᱤ ᱪᱟᱞᱟᱣ ᱯᱮ ᱵᱟᱲᱟᱭᱟ, ᱚᱠᱚᱭ ᱠᱚ ᱱᱚᱢᱵᱚᱨ ᱢᱮᱱᱟᱜ ᱯᱮᱭᱟ, ᱚᱱᱟ ᱫᱚ ᱵᱚᱞᱮ ᱢᱤᱫ ᱥᱮᱫ ᱪᱟᱞᱟᱜ ᱯᱮ, ᱪᱟᱞᱟᱣ ᱵᱟᱲᱟᱭᱟ, ᱟᱨ ᱚᱠᱚᱭ ᱯᱮ ᱵᱟᱯᱮ ᱵᱟᱲᱟᱭ ᱠᱷᱟᱡ ᱫᱚ JCB ᱴᱷᱮᱡ ᱛᱟᱦᱮᱱ ᱯᱮ, JCB driver ᱥᱮᱫ ᱛᱟᱦᱮᱱ ᱯᱮ, ᱚᱸᱰᱮ ᱫᱚ ᱚᱠᱟ ᱥᱮᱫ ᱪᱟᱞᱟᱜ ᱵᱟᱝ ᱦᱩᱭᱩᱜᱼᱟ᱾ ᱚᱱᱟ ᱫᱟᱜ ᱞᱟᱭᱤᱱ ᱨᱮ ᱠᱟᱹᱢᱤ ᱯᱮ ᱪᱟᱞᱟᱣ ᱠᱟᱱᱟ, ᱫᱟᱜ ᱞᱟᱭᱤᱱ? ᱦᱮᱸ, ᱫᱟᱜ ᱞᱟᱭᱤᱱ ᱯᱟᱭᱤᱯ᱾ ᱟᱪᱪᱷᱟ, ᱟᱪᱪᱷᱟ᱾ ᱦᱮᱸ, ᱦᱮᱸ, ᱠᱟᱹᱢᱤ ᱫᱚ ᱠᱟᱹᱢᱤ ᱢᱟ, ᱠᱟᱹᱢᱤ ᱠᱟᱛᱮ ᱡᱚᱢ ᱢᱟ ᱦᱩᱭᱩᱜ ᱜᱮᱭᱟ, ᱡᱟᱦᱟᱸ ᱨᱮᱜᱮ ᱠᱟᱹᱢᱤ ᱢᱟ ᱦᱩᱭᱩᱜ ᱜᱮᱭᱟ ᱥᱮ᱾ ᱦᱮᱸ, ᱦᱮᱸ, ᱦᱮᱸ᱾ ᱦᱮᱸ, ᱟᱫᱚ ᱛᱟᱨᱯᱚᱨ? ᱟᱫᱚ ᱤᱱᱟᱹ ᱠᱟᱛᱮ ᱵᱟᱫ ᱛᱚ ᱩᱱᱤ ᱤᱧ ᱫᱟ ᱨᱮᱱ ᱥᱟᱰᱜᱮ ᱛᱮᱫ ᱢᱟ ᱯᱷᱳᱴᱳ ᱜᱟᱹᱰᱤ ᱪᱟᱞᱟᱣ ᱠᱚᱦᱚᱸ ᱵᱟᱹᱱᱩᱜ, ᱵᱟᱭ ᱵᱟᱲᱟᱭᱟ, ᱟᱨ ᱵᱟᱵᱟ ᱨᱮ ᱯᱷᱳᱱ ᱦᱚᱸ ᱵᱟᱹᱱᱩᱜ ᱛᱟᱭᱟ, ᱢᱳᱵᱟᱭᱤᱞ ᱦᱚᱸ ᱵᱟᱹᱱᱩᱜ ᱛᱟᱭᱟ᱾ ᱦᱮᱸ, ᱦᱮᱸ᱾ ᱛᱚ ᱥᱟᱦᱮᱵ ᱠᱚᱠᱚ ᱚᱱᱠᱟ ᱠᱮᱫᱟ, ᱛᱚᱵᱮ ᱱᱩᱭ ᱢᱟ ᱵᱟᱭ ᱵᱟᱲᱟᱭᱟ, ᱚᱸᱰᱮ JCB ᱴᱷᱮᱡ ᱜᱮ ᱛᱟᱦᱮᱱᱟ, ᱟᱨ ᱟᱵᱮᱱ ᱫᱚ ᱫᱩ ᱪᱟᱞᱟᱜ ᱵᱮᱱ, ᱵᱚᱞᱮ ᱱᱚᱜᱼᱚᱭ ᱯᱷᱳᱴᱳ ᱜᱟᱹᱰᱤ ᱟᱨ ᱥᱟᱺᱜᱤᱧ ᱧᱚᱜ ᱪᱟᱞᱟᱜ ᱵᱮᱱ ᱛᱷᱚᱲᱟ, ᱢᱚᱛᱞᱚᱵ, ᱤᱱᱟᱹᱜ 50 ᱠᱤᱞᱳᱢᱤᱴᱟᱨ ᱜᱟᱱ ᱥᱟᱺᱜᱤᱧ᱾ ᱟᱪᱪᱷᱟ᱾ ᱦᱮᱸ, ᱚᱱᱛᱮ ᱨᱮᱦᱚᱸ ᱠᱟᱹᱢᱤ ᱢᱮᱱᱟᱜᱼᱟ, ᱟᱫᱚ ᱚᱸᱰᱮ ᱞᱤᱧ ᱦᱮᱡ ᱮᱱᱟ ᱟᱹᱞᱤᱧ ᱫᱚ᱾ ᱟᱫᱚ ᱚᱸᱰᱮ ᱦᱮᱡ ᱚᱱᱠᱟ ᱦᱤᱡᱩᱜ ᱞᱤᱧ ᱮᱦᱚᱵ ᱠᱮᱫᱟ᱾ ᱟᱨ ᱦᱤᱡᱩᱜ ᱞᱤᱧ ᱮᱦᱚᱵ ᱠᱮᱫᱟ, ᱱᱚᱸᱰᱮ ᱦᱚᱸᱞᱤᱧ ᱛᱤᱭᱟᱹᱜ ᱠᱮᱫᱟ, ᱟᱨ ᱩᱱᱤ ᱫᱚ ᱚᱸᱰᱮ ᱠᱚ ᱤᱫᱤ ᱠᱮᱫᱮᱭᱟ, ᱚᱱᱟ JCB driver ᱴᱷᱮᱡ᱾ ᱟᱫᱚ JCB driver ᱴᱷᱮᱡ ᱠᱚ ᱤᱫᱤ ᱠᱮᱫᱮᱭᱟ, ᱟᱨ ᱟᱹᱞᱤᱧ ᱦᱚᱸ ᱱᱚᱸᱰᱮ ᱞᱤᱧ ᱛᱤᱭᱟᱹᱜ ᱠᱮᱫᱟ᱾ ᱟᱫᱚ ᱚᱸᱰᱮ ᱠᱷᱚᱡ ᱠᱚ ᱯᱷᱳᱱ ᱠᱮᱫᱟ, ᱚᱸᱰᱮ ᱠᱷᱚᱡ ᱠᱚ ᱯᱷᱳᱱ ᱠᱮᱫᱟ ᱵᱚᱞᱮ, ᱩᱱᱤ ᱢᱟ ᱱᱚᱸᱰᱮ ᱦᱮᱡ ᱠᱟᱛᱮ ᱫᱟᱠᱟ ᱞᱮ ᱫᱚᱦᱚ ᱠᱟᱛᱮ ᱛᱤᱠᱤᱱ ᱱᱟ ᱛᱚ ᱪᱟᱞᱟᱜ ᱛᱮᱜᱮ᱾ ᱦᱮᱸ, ᱦᱮᱸ᱾ ᱟᱫᱚ ᱫᱟᱠᱟ ᱠᱚ ᱥᱟᱨᱮᱡ ᱠᱟᱫᱮ ᱛᱟᱦᱮᱸᱫ, ᱵᱟᱲᱟᱭ ᱠᱮᱫᱟ ᱠᱚ ᱩᱱᱤ ᱰᱨᱟᱭᱵᱷᱟᱨ ᱦᱚᱸᱭ ᱦᱤᱡᱩᱜ ᱠᱟᱱᱟ ᱱᱚᱸᱰᱮ ᱢᱤᱫᱴᱮᱡ᱾ ᱦᱮᱸ, ᱦᱮᱸ᱾ ᱟᱫᱚ ᱫᱟᱠᱟ ᱠᱚᱭ ᱥᱟᱨᱮᱡ ᱠᱟᱫᱮ ᱛᱟᱦᱮᱸᱫ, ᱟᱫᱚ ᱫᱟᱠᱟᱭ ᱡᱚᱢ ᱠᱮᱫᱟ ᱪᱟᱞᱟᱣ ᱠᱟᱛᱮ᱾ ᱦᱮᱸ᱾ ᱟᱨ ᱫᱟᱠᱟᱭ ᱡᱚᱢ ᱠᱮᱫᱟ, ᱫᱟᱠᱟᱭ ᱡᱚᱢ ᱠᱟᱛᱮ ᱴᱤᱯᱤᱱ ᱠᱚᱭ ᱥᱟᱯᱷᱟ ᱠᱟᱜ ᱠᱟᱱᱟ, ᱢᱮᱱᱫᱟ, "ᱟᱞᱚᱢ ᱥᱟᱯᱷᱟᱭᱟ, ᱨᱩᱢ ᱨᱮ ᱦᱟᱸᱜ ᱞᱟᱝ ᱥᱟᱯᱷᱟᱭᱟ᱾" ᱦᱮᱸ᱾ ᱦᱮᱸ᱾ ᱟᱨ, ᱦᱮᱸ, ᱟᱨ ᱵᱚᱞᱮ ᱫᱚᱥᱟᱨ ᱦᱤᱞᱳᱜ ᱫᱚ ᱟᱨᱦᱚᱸ ᱢᱤᱫᱴᱮᱡ ᱦᱚᱲ ᱠᱚᱲᱟ ᱚᱸᱰᱮ ᱟᱨᱦᱚᱸᱭ ᱪᱟᱞᱟᱣ ᱠᱚᱜ ᱜᱮᱭᱟ᱾ ᱟᱪᱪᱷᱟ, ᱯᱟᱭᱤᱯ ᱞᱟᱭᱤᱱ ᱫᱚ ᱚᱠᱟᱴᱟᱜ ᱯᱟᱭᱤᱯ ᱞᱟᱭᱤᱱ ᱠᱟᱹᱢᱤ ᱯᱮ ᱪᱟᱞᱟᱣ ᱠᱟᱱᱟ? ᱚᱱᱮ ᱡᱮᱴᱟ ᱠᱚᱝᱠᱨᱤᱴ ᱦᱩᱭᱩᱜᱚᱜ ᱚᱱᱟ? ᱚᱱᱟ ᱠᱚᱝᱠᱨᱤᱴ ᱵᱟᱞᱟ ᱫᱚ ᱵᱟᱝ, ᱢᱮᱬᱦᱮᱫ ᱵᱟᱞᱟ, ᱢᱮᱬᱦᱮᱫ ᱵᱟᱞᱟ᱾ ᱦᱮᱸ, ᱮᱱᱛᱮᱫ, ᱢᱮᱬᱦᱮᱫ ᱵᱟᱞᱟ ᱫᱚ ᱚᱱᱟ ᱯᱟᱭᱤᱯ ᱫᱚᱯᱮ ᱪᱮᱠᱟᱭᱮᱫᱟ, ᱛᱚᱯᱟᱭ ᱫᱟᱯᱮ? ᱵᱟᱝ, ᱛᱚᱯᱟᱭ ᱫᱟᱞᱮ, ᱛᱚᱯᱟᱭ ᱫᱟᱞᱮ, ᱟᱨ ᱚᱱᱟᱛᱮ ᱟᱹᱛᱩ ᱟᱹᱛᱩ ᱛᱮ ᱫᱟᱜ ᱪᱟᱞᱟᱜ ᱠᱟᱱᱟ᱾ ᱟᱪᱪᱷᱟ, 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 ᱦᱮᱸ, ᱦᱮᱸ᱾ ᱟᱹᱛᱩ ᱨᱮ ᱵᱚᱞᱚᱜ ᱠᱟᱱᱟ, ᱟᱹᱛᱩ ᱠᱚᱨᱮ, ᱚᱲᱟᱜ ᱠᱚᱨᱮ᱾ ᱦᱮᱸ, ᱦᱮᱸ᱾ ᱦᱮᱸ᱾ ᱟᱪᱪᱷᱟ, ᱟᱫᱚ ᱛᱟᱨᱯᱚᱨ? ᱟᱫᱚ ᱩᱱᱤ ᱚᱸᱰᱮ ᱫᱟᱠᱟᱭ ᱡᱚᱢ ᱠᱮᱫᱟ, ᱥᱟᱯᱷᱟ ᱠᱮᱫᱟ, ᱟᱫᱚ ᱥᱟᱯᱷᱟ ᱠᱟᱛᱮ ᱢᱤᱫ ᱜᱷᱟᱹᱲᱤᱡ ᱟᱨᱠᱤᱱ ᱫᱩᱲᱩᱵ ᱧᱚᱜ ᱠᱟᱱᱟ ᱵᱟᱱᱟᱨ ᱰᱨᱟᱭᱵᱷᱟᱨ ᱜᱮ, ᱮᱱᱛᱮ ᱩᱱᱤ ᱰᱨᱟᱭᱵᱷᱟᱨ ᱦᱚᱸ ᱟᱨ ᱵᱟᱨᱭᱟ ᱰᱨᱟᱭᱵᱷᱟᱨ ᱟᱨ ᱥᱟᱦᱮᱵᱽ ᱠᱚᱦᱚᱸ ᱚᱸᱰᱮ ᱜᱮᱠᱚ ᱛᱟᱦᱮᱸ ᱠᱟᱱᱟ᱾ ᱦᱮᱸ, ᱦᱮᱸ᱾ ᱟᱫᱚ ᱩᱱᱤ ᱫᱚ ᱪᱮᱫ ᱮ ᱪᱤᱠᱟᱹ ᱠᱮᱫᱟ, ᱩᱱᱤ ᱰᱨᱟᱭᱵᱷᱟᱨᱮ ᱢᱮᱛᱟᱭ ᱠᱟᱱᱟ, "20 ᱴᱟᱠᱟ ᱯᱚᱭᱥᱟ ᱤᱢᱟᱹᱧ ᱢᱮ᱾" ᱦᱮᱸ, ᱦᱮᱸ᱾ ᱚᱱᱟ ᱪᱚᱠ ᱥᱮᱫ ᱤᱧ ᱪᱟᱞᱟᱣ ᱦᱤᱡᱩᱜᱼᱟ᱾ ᱦᱮᱸ᱾ ᱟᱫᱚᱭ ᱢᱮᱛᱟᱭ ᱠᱟᱱᱟ, ᱱᱤᱛ ᱫᱚ ᱪᱮᱫ ᱮᱢ ᱞᱟᱹᱭᱟ? ᱚᱠᱚᱭ ᱢᱮᱛᱟᱭ ᱠᱟᱱᱟ ᱚᱱᱟ ᱫᱚ? ᱚᱠᱚᱭᱴᱟᱜ ᱮᱢ ᱞᱟᱹᱭ ᱠᱮᱫᱮ? ᱩᱱᱤ ᱡᱮ ᱚᱸᱰᱮ ᱪᱟᱞᱟᱣ ᱟᱠᱟᱱ, ᱩᱱᱤ ᱚᱠᱚᱭᱴᱟᱜ ᱟᱫ ᱟᱠᱟᱱ ᱩᱱᱤ? ᱦᱮᱸ, ᱟᱫ ᱠᱟᱱᱟ, ᱪᱮᱫ ᱧᱩᱛᱩᱢ ᱛᱟᱭ ᱱᱟᱦᱟᱜ? ᱩᱱᱤᱭᱟᱜ ᱧᱩᱛᱩᱢ ᱫᱚ ᱵᱟᱢ ᱞᱟᱹᱭ ᱞᱮᱫᱟ᱾ ᱩᱱᱤ ᱫᱚ ᱚᱱᱟ ᱜᱳᱨᱰᱟ ᱟᱢᱚᱨᱯᱩᱨ ᱨᱮᱱ ᱠᱟᱱᱟᱭ ᱟᱨ ᱵᱤᱴᱴᱩ ᱠᱤᱥᱠᱩ ᱠᱟᱱᱟᱭ᱾ ᱵᱤᱴᱴᱩ ᱠᱤᱥᱠᱩ, ᱵᱟᱝ? ᱦᱮᱸ, ᱵᱤᱴᱴᱩ ᱠᱤᱥᱠᱩ᱾ ᱜᱳᱰᱰᱟ ᱚᱢᱚᱨᱯᱩᱨ ᱟᱛᱩ ᱨᱮᱱ, ᱵᱟᱝ? ᱦᱮᱸ, ᱦᱮᱸ᱾ ᱢᱟᱱᱮ ᱯᱳᱥᱴ ᱦᱚᱸ ᱤᱭᱟᱹ ᱜᱮ, ᱚᱢᱚᱨᱯᱩᱨ ᱜᱮ, ᱯᱳᱥᱴ ᱦᱚᱸ ᱚᱢᱚᱨᱯᱩᱨ ᱜᱮ ᱯᱟᱲᱟᱜ ᱠᱟᱱᱟ ᱥᱮ ᱚᱠᱟᱴᱟᱜ? ᱦᱮᱸ, ᱯᱳᱥᱴ ᱫᱚ ᱯᱨᱚᱠᱷᱚᱸᱰ ᱫᱚ ᱩᱱᱠᱩᱣᱟᱜ ᱫᱚ ᱞᱟᱹᱭᱟᱢ ᱠᱟᱹᱱᱟᱹᱧ, ᱞᱟᱹᱭᱟᱢ ᱠᱟᱹᱱᱟᱹᱧ, ᱦᱮᱸ᱾ ᱯᱳᱥᱴ ᱚᱯᱷᱤᱥ ᱢᱟ ᱜᱳᱰᱰᱟ ᱜᱮ ᱵᱟᱝ ᱫᱚ ᱯᱟᱲᱟᱜᱼᱟ, ᱜᱳᱰᱰᱟ᱾ ᱜᱳᱰᱰᱟ ᱢᱟ ᱡᱮᱞᱟ ᱠᱟᱱᱟ ᱥᱮ? ᱦᱮᱸ, ᱜᱳᱰᱰᱟ ᱡᱮᱞᱟ ᱠᱟᱱᱟ᱾ ᱡᱮᱞᱟ ᱠᱟᱱᱟ, ᱞᱟᱹᱭᱟᱢ ᱠᱟᱹᱱᱟᱹᱧ᱾ ᱞᱟᱹᱭᱟᱢ ᱠᱟᱹᱱᱟᱹᱧ᱾ ᱞᱟᱹᱭᱟᱢ ᱠᱟᱹᱱᱟᱹᱧ᱾ ᱦᱮᱸ, ᱦᱮᱸ᱾ ᱞᱟᱹᱭᱟᱢ ᱠᱟᱱᱟ᱾ ᱞᱟᱹᱭᱟᱢ ᱠᱟᱹᱱᱟᱹᱧ, ᱞᱟᱭᱤᱱ ᱨᱮᱜᱮ ᱛᱟᱦᱮᱱ ᱢᱮ, ᱦᱮᱸ᱾ ᱞᱟᱹᱭᱟᱢ ᱠᱟᱹᱱᱟᱹᱧ᱾ ᱯᱳᱥᱴ ᱫᱚ ᱚᱠᱟ ᱠᱚ ᱯᱟᱲᱟᱜ ᱠᱟᱱᱟ? ᱟᱫᱟ᱾ ᱯᱳᱥᱴ, ᱯᱳᱥᱴ? ᱦᱮᱸ, ᱩᱱᱠᱩ ᱯᱟᱛᱷᱨᱟ, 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 ᱦᱮᱸ? ᱯᱟᱛᱷᱨᱟ, ᱦᱮᱸ? ᱯᱟᱛᱷᱨᱟ, ᱯᱟᱛᱷᱨᱟ᱾ ᱯᱳᱥᱴ ᱯᱟᱛᱷᱨᱟ ᱟᱨ ᱛᱷᱟᱱᱟ ᱦᱚᱸ ᱯᱟᱛᱷᱨᱟ ᱜᱮ ᱯᱟᱲᱟᱜ ᱠᱟᱱᱟ, ᱦᱮᱸ ᱥᱮ? ᱦᱮᱸ, ᱜᱳᱰᱰᱟ, ᱜᱳᱰᱰᱟ᱾ ᱦᱮᱸ, ᱛᱷᱟᱱᱟ ᱦᱚᱸ ᱯᱟᱛᱷᱨᱟ ᱜᱮ ᱛᱚ? ᱛᱷᱟᱱᱟ ᱦᱚᱸ ᱯᱟᱛᱷᱨᱟ ᱜᱮ᱾ ᱦᱮᱸ, ᱛᱷᱟᱱᱟ ᱦᱚᱸ, ᱢᱟᱱᱮ, ᱟᱹᱛᱩ ᱫᱚ ᱦᱩᱭᱩᱜ ᱠᱟᱱᱟ ᱟᱢᱟᱨᱯᱩᱨ, ᱟᱨ ᱯᱳᱥᱴ ᱚᱯᱷᱤᱥ ᱦᱩᱭᱩᱜ ᱠᱟᱱᱟ ᱯᱟᱛᱷᱨᱟ, ᱛᱷᱟᱱᱟ ᱯᱟᱛᱷᱨᱟ, ᱡᱮᱞᱟ ᱜᱳᱰᱰᱟ, ᱵᱟᱝ? ᱦᱮᱸ, ᱦᱮᱸ, ᱦᱮᱸ᱾ ᱟᱪᱪᱷᱟ, ᱟᱪᱪᱷᱟ᱾ ᱟᱨ ᱩᱱᱤ ᱚᱠᱚᱭ ᱟᱫ ᱟᱠᱟᱱ, ᱩᱱᱤ ᱜᱚᱝᱠᱮᱭᱟᱜ ᱧᱩᱛᱩᱢ ᱫᱚ ᱦᱩᱭᱩᱜ ᱠᱟᱱᱟ ᱵᱤᱴᱴᱩ ᱴᱩᱰᱩ, ᱵᱟᱝ? ᱠᱤᱥᱠᱩ, ᱠᱤᱥᱠᱩ᱾ ᱵᱤᱴᱴᱩ ᱠᱤᱥᱠᱩ᱾ ᱦᱮᱸ᱾ ᱟᱪᱪᱷᱟ, ᱴᱷᱤᱠ ᱜᱮᱭᱟ᱾ ᱟᱪᱪᱷᱟ, ᱩᱱᱤ ᱨᱮᱱ ᱵᱚᱭᱮᱥ ᱩᱢᱮᱨ ᱛᱤᱱᱟᱹᱜ ᱛᱟᱭ? ᱩᱱᱤᱭᱟᱜ ᱫᱚ ᱦᱩᱭᱩᱜ ᱛᱟᱭᱟ ᱥᱮ 35 ᱜᱟᱱ ᱦᱩᱭᱩᱜ ᱛᱟᱭᱟ᱾ 35? ᱦᱮᱸ, 35᱾ ᱟᱪᱪᱷᱟ, ᱜᱤᱫᱟᱹᱨ ᱯᱤᱫᱟᱹᱨ ᱠᱚ ᱢᱮᱱᱟᱜ ᱠᱚᱛᱟᱭᱟ, ᱵᱟᱹᱦᱩ ᱠᱩᱲᱤ ᱠᱚ ᱢᱮᱱᱟᱜ ᱠᱚᱛᱟᱭ ᱜᱮᱭᱟ, ᱵᱟᱝ? ᱦᱮᱸ, ᱵᱟᱹᱦᱩ ᱢᱮᱱᱟᱜ ᱠᱤᱱ ᱛᱟᱭᱟ ᱟᱨ ᱵᱟᱨᱭᱟ ᱠᱩᱲᱤ ᱜᱤᱫᱽᱨᱟᱹ ᱢᱮᱱᱟᱜ ᱠᱤᱱ ᱛᱟᱭᱟ᱾ ᱟᱪᱪᱷᱟ, ᱟᱪᱪᱷᱟ᱾ ᱛᱟᱦᱞᱮ ᱩᱱᱤ ᱫᱚ ᱟᱫ ᱮᱱᱟᱭ ᱚᱠᱟ ᱠᱷᱚᱡ? ᱩᱱᱤ ᱫᱚᱭ ᱟᱫ ᱮᱱᱟ ᱚᱸᱰᱮ, ᱵᱷᱳᱨ ᱠᱚ ᱢᱮᱛᱟᱜ ᱠᱟᱱᱟ᱾ ᱦᱮᱸ, ᱦᱮᱸ᱾ ᱟᱫᱚ ᱚᱸᱰᱮ ᱠᱷᱚᱡ᱾ ᱟᱪᱪᱷᱟ, ᱱᱤᱛ ᱦᱟᱹᱵᱤᱡ ᱛᱮ ᱚᱸᱰᱮ ᱜᱮ ᱟᱫᱚ ᱩᱱᱤ ᱫᱚ ᱚᱱᱮ 20 ᱴᱟᱠᱟ ᱯᱚᱭᱥᱟᱭ ᱠᱚᱭ ᱠᱮᱫᱮᱭᱟ ᱛᱚ᱾ ᱦᱮᱸ, ᱦᱮᱸ, ᱦᱮᱸ᱾ ᱟᱫᱚᱧ ᱢᱮᱛᱟᱭ ᱠᱟᱱᱟ, "ᱟᱹᱭᱩᱵ ᱥᱮᱫ ᱤᱧ ᱧᱩ ᱦᱚᱪᱚ ᱢᱮᱭᱟ, ᱧᱩᱧᱩ ᱥᱟᱱᱟᱭᱮᱢ ᱠᱷᱟᱱ᱾" ᱟᱫᱚ ᱩᱱᱤ ᱫᱚ ᱢᱮᱱᱫᱟ, "ᱪᱚᱠ ᱥᱮᱫ ᱤᱧ ᱪᱟᱞᱟᱣ ᱦᱤᱡᱩᱜᱼᱟ᱾" ᱚᱱᱟ ᱰᱨᱟᱭᱵᱷᱟᱨᱮ ᱢᱮᱛᱟᱭ ᱠᱟᱱᱟ ᱩᱱᱤ, ᱵᱟᱝ? ᱦᱮᱸ᱾ ᱟᱪᱪᱷᱟ᱾ ᱫᱟᱠᱟ ᱠᱚ ᱡᱚᱢ ᱵᱟᱲᱟ ᱴᱷᱤᱠ ᱠᱟᱛᱮ, ᱫᱩᱲᱩᱵ ᱡᱤᱨᱟᱹᱣ ᱵᱟᱲᱟ ᱴᱷᱤᱠ ᱠᱟᱛᱮ ᱚᱱᱠᱟᱣᱟᱭ ᱠᱟᱱᱟ᱾ ᱟᱪᱪᱷᱟ, ᱟᱪᱪᱷᱟ, ᱟᱪᱪᱷᱟ᱾ ᱦᱮᱸ, ᱟᱫᱚ ᱩᱱᱤ ᱟᱫᱚᱧ ᱢᱮᱛᱟᱭ ᱠᱟᱱᱟ, "ᱟᱹᱭᱩᱵ ᱥᱮᱫ ᱤᱧ ᱧᱩ ᱦᱚᱪᱚ ᱢᱮᱭᱟ᱾" ᱟᱫᱚ ᱚᱱᱠᱟᱭ ᱢᱮᱛᱟᱣ ᱫᱮ ᱠᱷᱟᱡ ᱫᱚ ᱩᱱᱤ ᱫᱚ ᱵᱟᱭ ᱮᱢᱟᱣᱟᱫᱮ ᱠᱷᱟᱡ ᱫᱚ ᱩᱱᱤ ᱫᱚ ᱜᱟᱡᱟᱲ ᱨᱮᱭ ᱵᱚᱞᱚᱭᱮᱱᱟ᱾ ᱟᱪᱪᱷᱟ, ᱜᱟᱡᱟᱲ ᱨᱮ ᱵᱚᱞᱚᱭᱮᱱᱟ, ᱟᱪᱪᱷᱟ᱾ ᱦᱮᱸ, ᱚᱸᱰᱮ ᱜᱟᱡᱟᱲ ᱟᱲᱮ ᱨᱮᱠᱤᱱ ᱛᱟᱦᱮᱸ ᱠᱟᱱᱟ ᱡᱤᱥᱤᱵᱤ, ᱚᱸᱰᱮ ᱠᱟᱹᱢᱤ ᱦᱩᱭᱩᱜ ᱠᱟᱱ ᱛᱟᱦᱮᱸᱫ᱾ ᱟᱫᱚ ᱜᱟᱡᱟᱲ ᱨᱮ ᱵᱚᱞᱚᱭᱮᱱᱟ, ᱜᱟᱡᱟᱲ ᱠᱷᱚᱡ ᱜᱮ ᱵᱟᱭ ᱩᱰᱩᱝ ᱞᱮᱱᱟ᱾ ᱟᱫᱚ ᱜᱟᱡᱟᱲ ᱠᱷᱚᱡ ᱢᱤᱫ ᱜᱷᱟᱹᱲᱤᱡ ᱵᱟᱫ ᱮᱴᱟᱜ ᱥᱮᱫ ᱨᱮ ᱩᱰᱩᱝ ᱮᱱᱟ᱾ ᱟᱪᱪᱷᱟ, ᱚᱱᱟ ᱫᱚ ᱚᱠᱚᱭ ᱞᱟᱹᱭᱫᱟ? ᱚᱱᱟ ᱫᱚ, ᱚᱱᱟ ᱮᱴᱟᱜ ᱥᱮᱫ ᱨᱮ ᱩᱰᱩᱠ ᱮᱱᱟ, ᱚᱠᱚᱭ ᱞᱟᱹᱭᱫᱟ ᱚᱱᱟ? ᱥᱟᱦᱮᱵ ᱮ ᱞᱟᱹᱭᱫᱟ᱾ ᱟᱪᱪᱷᱟ, ᱟᱪᱪᱷᱟ᱾ ᱚᱸᱰᱮ ᱜᱮ ᱥᱟᱦᱮᱵ ᱮ ᱞᱟᱹᱭᱫᱟ᱾ ᱦᱮᱸ, ᱟᱫᱚ ᱤᱧ ᱫᱚ ᱩᱱᱤ ᱮᱴᱟᱜ ᱥᱮᱫ ᱨᱮ ᱩᱰᱩᱝ ᱮᱱᱟ, ᱦᱚᱦᱚᱣᱟᱭ ᱠᱟᱱ, "ᱵᱤᱴᱩ, ᱵᱤᱴᱩ", ᱵᱟᱭ ᱟᱸᱡᱚᱢ ᱞᱮᱫ, ᱦᱟᱱᱛᱮ ᱜᱮ ᱪᱟᱞᱟᱣ ᱮᱱ᱾ ᱟᱪᱪᱷᱟ, ᱩᱱ ᱡᱚᱠᱷᱚᱡ ᱜᱮ ᱞᱟᱹᱭ ᱠᱟᱛᱮ ᱥᱟᱵ ᱫᱚᱨᱠᱟᱨ ᱛᱟᱦᱮᱸ ᱠᱟᱱᱟ ᱩᱱᱤ ᱫᱚ᱾ ᱦᱮᱸ, ᱟᱫᱚ ᱩᱱ ᱜᱷᱟᱹᱲᱤᱡ ᱜᱮ ᱩᱱᱤ ᱰᱨᱟᱭᱵᱷᱟᱨ ᱦᱚᱸᱭ ᱯᱷᱳᱱ ᱠᱮᱫᱟ᱾ ᱟᱪᱪᱷᱟ, ᱟᱪᱪᱷᱟ᱾ ᱦᱮᱸ, ᱰᱨᱟᱭᱵᱷᱟᱨ ᱦᱚᱸᱭ ᱯᱷᱳᱱ ᱠᱮᱫᱟ, ᱛᱚᱵᱮ ᱩᱱ ᱜᱷᱟᱹᱲᱤᱡ ᱜᱮ ᱚᱲᱟᱜ ᱨᱮᱱ ᱞᱮ ᱞᱟᱹᱭᱟᱫ ᱠᱚᱣᱟ, ᱱᱚᱝᱠᱟ ᱱᱚᱝᱠᱟ ᱢᱟᱭ ᱫᱟᱹᱲ ᱠᱮᱫ᱾ ᱦᱮᱸ, 20 ᱴᱟᱠᱟ ᱯᱚᱭᱥᱟ ᱠᱚᱭᱮᱫ ᱠᱚ ᱛᱟᱦᱮᱸᱫ, ᱟᱫᱚ ᱵᱟᱠᱚ ᱮᱢᱟᱫᱮ ᱠᱷᱟᱡ ᱜᱟᱡᱟᱲ ᱨᱮ ᱵᱚᱞᱚᱭᱮᱱᱟ, ᱜᱟᱡᱟᱲ ᱨᱮ ᱩᱰᱩᱠ, ᱢᱤᱫ ᱜᱷᱟᱹᱲᱤ ᱵᱟᱫ ᱩᱰᱩᱠ ᱮᱱᱟ ᱮᱴᱟᱜ ᱥᱮᱫ ᱨᱮ, ᱩᱱᱤ ᱢᱟᱭ ᱪᱟᱞᱟᱣ ᱮᱱᱟ ᱥᱚᱲᱚᱠ ᱥᱚᱲᱚᱠ ᱛᱮ ᱦᱟᱱᱛᱮ᱾ ᱟᱫᱚ ᱟᱹᱞᱤᱧ ᱦᱚᱸ ᱥᱟᱺᱜᱤᱧ ᱨᱮᱞᱤᱧ ᱛᱟᱦᱮᱸ ᱠᱟᱱᱟ, ᱵᱟᱹᱞᱤᱧ ᱥᱮᱱ ᱫᱟᱲᱮᱭᱟᱫᱟ᱾ ᱦᱮᱸ, ᱦᱮᱸ, ᱦᱮᱸ᱾ ᱛᱚ ᱟᱡ ᱨᱮᱱ ᱟᱭᱳ ᱦᱚᱲ ᱫᱚᱭ ᱚᱱᱠᱟᱭᱮᱫᱟ ᱪᱮᱫ, ᱩᱱᱤ ᱫᱚᱭ ᱚᱱᱠᱟᱱ ᱜᱮᱭᱟ᱾ ᱟᱪᱪᱷᱟ᱾ ᱚᱱᱠᱟᱱ ᱜᱮᱭᱟ, ᱩᱱᱤ ᱫᱚᱯᱮ ᱮᱢ ᱠᱮᱭᱟ 20 ᱴᱟᱠᱟ᱾ ᱦᱮᱸ, ᱦᱮᱸ, ᱦᱮᱸ᱾ ᱚᱱᱠᱟᱱ ᱜᱮᱭᱟ, ᱩᱱᱤ ᱫᱚ 20 ᱴᱟᱠᱟ ᱯᱮ ᱮᱢ ᱠᱮᱭᱟ, ᱟᱨ ᱤᱱᱟᱹ ᱠᱟᱛᱮ ᱢᱮᱱᱫᱟ ᱩᱱᱤ ᱫᱚ ᱢᱤᱫ ᱫᱚᱢ ᱪᱷᱤᱢᱱᱤ ᱵᱷᱟᱴᱟ ᱤᱴᱟᱹ ᱵᱷᱟᱴᱟ ᱞᱤᱧ ᱪᱟᱞᱟᱣ ᱞᱮᱱᱟ, ᱟᱨ ᱠᱟᱹᱴᱤᱡ ᱜᱤᱫᱽᱨᱟᱹᱭ ᱛᱟᱦᱮᱸ ᱠᱟᱱᱟ, ᱩᱱᱤ ᱫᱚ ᱚᱱᱠᱟ ᱜᱮ ᱠᱚᱭᱮᱧ ᱠᱟᱱ ᱛᱟᱦᱮᱸᱜᱼᱟ᱾ ᱦᱮᱸ᱾ ᱟᱫᱚ ᱵᱟᱹᱧ ᱮᱢᱟᱫᱮ ᱠᱷᱟᱡ ᱚᱱᱟ ᱪᱷᱤᱢᱱᱤ ᱵᱷᱟᱴᱟ ᱠᱷᱚᱱᱟᱜ ᱠᱳᱞᱠᱟᱛᱟ ᱠᱷᱚᱡ ᱦᱚᱸᱭ ᱧᱤᱨ ᱵᱟᱹᱜᱤᱭᱟᱫ ᱞᱤᱧᱟᱹ, ᱵᱟᱝᱞᱟ ᱠᱷᱚᱡ ᱦᱚᱸ᱾ ᱟᱪᱪᱷᱟ, ᱟᱪᱪᱷᱟ᱾ ᱟᱨ ᱱᱚᱣᱟ ᱟᱹᱛᱩ ᱠᱚᱨᱮ ᱦᱚᱸ ᱚᱱᱠᱟ ᱜᱮ ᱩᱱᱤ ᱫᱚ ᱚᱱᱠᱟᱱ ᱜᱮᱭᱟ᱾ ᱟᱫᱚᱧ ᱢᱮᱱᱫᱟ, ᱚᱱᱠᱟ ᱠᱷᱟᱡ ᱫᱚ ᱪᱮᱫᱟᱜ ᱤᱧ ᱞᱟᱹᱭᱫᱟ ᱥᱮ ᱵᱟᱯᱮ ᱞᱟᱹᱭ ᱞᱮᱫᱟ, ᱪᱮᱫᱟᱜ ᱤᱧ ᱟᱹᱜᱩ ᱠᱮᱭᱟ? ᱦᱮᱸ, ᱞᱟᱦᱟᱨᱮ ᱞᱟᱹᱭ ᱫᱚᱨᱠᱟᱨ ᱛᱟᱦᱮᱸ ᱠᱟᱱᱟ᱾ ᱦᱮᱸ, ᱞᱟᱦᱟᱨᱮ ᱞᱟᱹᱭ ᱞᱮᱠᱷᱟᱡ, ᱢᱟᱱᱮ, ᱟᱯᱮ ᱠᱚᱣᱟᱜ ᱱᱤᱛᱚᱝ ᱵᱚᱫᱱᱟᱢ ᱦᱩᱭᱩᱜ ᱠᱟᱱᱟ ᱥᱮ, ᱟᱞᱮ, ᱟᱯᱮ ᱥᱟᱶᱛᱮ ᱩᱱᱤ ᱯᱮ ᱤᱫᱤ ᱠᱮᱫᱮᱭᱟ ᱟᱨ ᱱᱚᱜᱼᱚ ᱱᱚᱝᱠᱟ ᱯᱮ ᱟᱫ ᱦᱚᱪᱚ ᱠᱮᱫᱮᱭᱟ, ᱟᱭᱢᱟ ᱜᱚᱴᱮᱡ ᱱᱤᱛᱚᱝ ᱩᱱᱠᱩ ᱠᱚ ᱢᱮᱱ ᱫᱟᱲᱮᱭᱟᱜᱼᱟ ᱟᱭᱢᱟ ᱨᱚᱠᱚᱢ᱾ ᱦᱮᱸ᱾ ᱦᱮᱸ ᱥᱮ ᱵᱟᱝ? ᱦᱮᱸ, ᱟᱫᱚ ᱚᱱᱟ ᱠᱟᱛᱷᱟ ᱵᱟᱝ, ᱵᱟᱝ, ᱟᱠᱚ ᱯᱷᱮᱢᱮᱞᱤ ᱨᱮᱱ ᱦᱚᱲ, ᱟᱡᱨᱮᱱ ᱵᱟᱹᱦᱩ ᱠᱩᱲᱤ ᱚᱲᱟᱜ ᱦᱚᱲ ᱡᱟᱦᱟᱸᱭ ᱵᱟᱲᱟᱭᱟ ᱡᱮ ᱵᱚᱞᱮ ᱱᱩᱭ ᱫᱚᱭ ᱫᱟᱹᱲ ᱵᱟᱲᱟᱭ ᱜᱮᱭᱟ ᱵᱤᱫᱮᱥ ᱠᱷᱚᱡ, ᱟᱫᱚ ᱪᱮᱫᱟᱜ ᱮ ᱠᱩᱞ ᱠᱮᱫᱮᱭᱟ? ᱦᱮᱸ᱾ ᱱᱚᱣᱟ ᱫᱚ ᱜᱟᱞᱟᱛ ᱠᱟᱱᱟ ᱥᱮ? ᱟᱨ ᱛᱟᱭᱚᱢ ᱛᱮ ᱛᱚᱵᱮ ᱩᱱᱤ ᱤᱧ ᱫᱟ ᱨᱮᱱ ᱦᱟᱱᱦᱟᱨ ᱛᱮᱫ ᱴᱷᱮᱱ ᱠᱚᱞ ᱠᱮᱫᱟ, ᱟᱫᱚ ᱩᱱᱤ ᱫᱚ, ᱩᱱᱤ ᱦᱚᱸᱭ ᱚᱱᱠᱟᱭᱮᱫᱟ ᱪᱮᱫ, ᱱᱩᱭ ᱫᱚ ᱩᱱᱠᱤᱱ ᱥᱚᱸᱜᱮ ᱪᱟᱞᱟᱜ ᱠᱟᱱᱟ ᱦᱟᱸᱜ, ᱦᱮᱸ, ᱱᱩᱭ ᱫᱚᱭ ᱪᱟᱞᱟᱜ ᱠᱟᱱᱟ, ᱵᱮᱠᱟᱨ ᱦᱟᱸᱜ, ᱱᱩᱭ ᱫᱚ ᱵᱟᱭ ᱠᱟᱹᱢᱤ ᱦᱚᱪᱚ ᱠᱟᱱᱟ, ᱜᱟᱲᱵᱟᱲᱟᱣ ᱠᱟᱱᱟ, ᱩᱱᱤ ᱦᱚᱸᱭ ᱞᱟᱹᱭᱟᱹᱧ ᱠᱟᱱᱟ᱾ ᱦᱮᱸ, ᱦᱮᱸ᱾ ᱟᱡ ᱨᱮᱱ, ᱤᱧ ᱫᱟ ᱨᱮᱱ ᱦᱟᱱᱦᱟᱨ ᱛᱮᱫ, ᱩᱱᱤ ᱢᱤᱫᱴᱮᱡ ᱵᱤᱴᱩ ᱨᱮᱱ ᱦᱟᱱᱦᱟᱨ ᱛᱮᱫ, ᱦᱮᱸ, ᱦᱮᱸ᱾ ᱩᱱᱤ ᱦᱚᱸᱭ ᱞᱟᱹᱭᱟᱹᱧ ᱠᱟᱱᱟ᱾ ᱟᱨ ᱪᱮᱫ? ᱦᱮᱞᱳ, ᱦᱮᱞᱳ, ᱟᱪᱪᱷᱟ, ᱦᱟᱯᱳᱭ᱾ ᱦᱮᱸ᱾ ᱟᱫ ᱟᱠᱟᱱᱟᱭ ᱚᱠᱟ ᱦᱤᱞᱳᱜ? ᱚᱱᱟ 10 ᱛᱟᱹᱨᱤᱠᱷ, 10 ᱛᱟᱹᱨᱤᱠᱷ, ᱪᱟᱞᱟᱣᱮᱱ 10 ᱛᱟᱹᱨᱤᱠᱷ᱾ ᱪᱟᱞᱟᱣᱮᱱ 10 ᱛᱟᱹᱨᱤᱠᱷ ᱟᱫ ᱠᱟᱱᱟ᱾ ᱪᱟᱞᱟᱣᱮᱱ, ᱛᱮᱦᱮᱧ ᱠᱟᱱᱟ 4, 5 ᱛᱟᱹᱨᱤᱠᱷ ᱠᱟᱱᱟ, ᱪᱟᱞᱟᱣᱮᱱ 10 ᱛᱟᱹᱨᱤᱠᱷ ᱟᱫ ᱠᱟᱱᱟ᱾ ᱛᱟᱦᱚᱞᱮ ᱢᱟ ᱟᱹᱰᱤ ᱫᱤᱱ ᱜᱮ ᱢᱟ ᱦᱩᱭᱮᱱ, ᱟᱹᱰᱤ ᱫᱤᱱ ᱜᱮ ᱢᱟ ᱜᱚᱛᱚᱭᱮᱱ ᱫᱚ᱾ ᱦᱮᱸ, ᱟᱫᱚ ᱡᱟᱭᱥᱮ ᱟᱫᱚ ᱮᱱᱛᱮ ᱠᱷᱚᱵᱚᱨᱟᱜ ᱠᱚᱣᱟ, ᱟᱫᱚ ᱛᱚᱵᱮ ᱛᱚ ᱩᱱᱠᱩ ᱫᱚ ᱪᱮᱫ ᱠᱚ ᱪᱤᱠᱟ ᱠᱮᱫᱟ? ᱢᱮᱱ ᱠᱮᱫᱟ ᱠᱚ, "ᱧᱟᱢᱚᱜᱼᱟᱭ ᱦᱟᱸᱜ, 3 ᱫᱤᱱ ᱵᱟᱫᱽ ᱨᱮ ᱱᱚᱛᱮ ᱞᱮ ᱧᱮᱞ ᱵᱟᱲᱟ ᱦᱚᱪᱚᱭᱮᱫᱟ, ᱱᱚᱛᱮ ᱚᱲᱟᱜ ᱥᱮᱫ ᱠᱷᱚᱡ ᱜᱮ ᱜᱟᱲᱵᱟᱲᱟᱣ ᱢᱮᱱᱟᱜᱼᱟ᱾" ᱦᱮᱸ, ᱦᱮᱸ᱾ ᱟᱫᱚ ᱚᱱᱠᱟ ᱜᱮ ᱛᱚᱵᱮ ᱤᱧ ᱚᱠᱚᱭ ᱢᱮᱱᱫᱟ ᱚᱱᱟ ᱠᱟᱛᱷᱟ ᱫᱚ? ᱟᱡ ᱨᱮᱱ ᱟᱭᱳ ᱦᱚᱲ ᱦᱚᱸ, ᱥᱮ ᱟᱡ ᱨᱮᱱ ᱟᱭᱳ ᱦᱚᱲ ᱦᱚᱸ ᱚᱱᱠᱟᱭᱮᱫᱟ, "ᱚᱲᱟᱜ ᱥᱮᱫ ᱠᱷᱚᱡ ᱜᱮ ᱜᱟᱲᱵᱟᱲᱟᱣ ᱢᱮᱱᱟᱜᱼᱟ, ᱧᱮᱞ ᱦᱚᱪᱚᱭᱮᱫᱟᱞᱮ, 3 ᱫᱤᱱ ᱵᱷᱤᱛᱨᱤ ᱨᱮ ᱧᱟᱢᱚᱜᱼᱟ᱾" ᱦᱮᱸ, ᱦᱮᱸ, ᱦᱮᱸ᱾ ᱦᱮᱸ, ᱟᱫᱚ ᱚᱱᱟᱛᱮ 3 ᱫᱤᱱ ᱵᱷᱤᱛᱨᱤ ᱨᱮ ᱚᱸᱰᱮ ᱢᱮᱱᱟᱜ ᱠᱚᱣᱟ, ᱦᱚᱲ ᱠᱚᱲᱟ ᱟᱨᱦᱚᱸ ᱢᱮᱱᱟᱜ ᱠᱚᱣᱟ, ᱩᱱᱠᱩ ᱠᱚ ᱥᱮᱸᱫᱽᱨᱟ ᱤᱫᱤ ᱠᱟᱱᱟ᱾ ᱢᱤᱫᱴᱮᱡ ᱢᱮᱱᱟᱭᱟ ᱩᱱᱤ, ᱟᱨᱦᱚᱸ ᱩᱱᱤ ᱰᱨᱟᱭᱵᱷᱟᱨ ᱢᱮᱱᱟᱭᱟ, ᱟᱨᱦᱚᱸ ᱰᱨᱟᱭᱵᱷᱟᱨ ᱥᱟᱦᱮᱵᱽ ᱠᱚᱦᱚᱸ ᱠᱚ ᱥᱮᱸᱫᱽᱨᱟ ᱠᱮᱫᱮᱭᱟ ᱠᱟᱡᱟᱠ᱾ ᱦᱮᱸ, ᱦᱮᱸ᱾ ᱠᱟᱡᱟᱠ ᱠᱚ ᱥᱮᱸᱫᱽᱨᱟ ᱠᱮᱫᱮᱭᱟ 3 ᱫᱤᱱ ᱦᱟᱹᱨᱤᱡ, ᱟᱨ ᱚᱸᱰᱮ ᱚᱠᱟ ᱚᱡᱷᱟ ᱜᱩᱨᱩ ᱴᱷᱮᱡ ᱠᱚ ᱧᱮᱞ ᱦᱚᱪᱚᱭᱮᱫᱟ, ᱟᱨ ᱠᱚ ᱞᱟᱹᱭᱫᱟ ᱚᱱᱛᱮ ᱩᱛᱛᱚᱨ ᱥᱮᱫ ᱨᱮ ᱢᱮᱱᱟᱭᱟ, ᱛᱚ ᱩᱛᱛᱚᱨ ᱥᱮᱫ ᱦᱚᱸ ᱦᱚᱲ ᱚᱸᱰᱮ ᱠᱷᱚᱡ ᱞᱮ ᱠᱩᱞᱮᱫ ᱠᱚᱣᱟ᱾ ᱦᱮᱸ, ᱦᱮᱸ᱾ ᱩᱱᱤ ᱪᱟᱞᱟᱜ ᱠᱟᱱᱟ ᱩᱛᱛᱚᱨ ᱥᱮᱫ, ᱯᱷᱳᱱ ᱛᱮᱜᱮ ᱞᱮ ᱢᱮᱛᱟᱭ ᱠᱟᱱᱟ, "ᱦᱮᱸ ᱢᱟ, ᱩᱛᱛᱚᱨ ᱥᱮᱫ ᱠᱚ ᱞᱟᱹᱭᱫᱟ ᱚᱡᱷᱟ ᱜᱩᱨᱩ, ᱩᱛᱛᱚᱨ ᱥᱮᱫ ᱦᱚᱸ ᱵᱟᱭ ᱧᱟᱢᱚᱜ ᱠᱟᱱᱟ᱾" ᱟᱨ ᱥᱟᱦᱮᱵᱽ ᱠᱚ ᱤᱧ ᱠᱚ ᱮᱜᱮᱨ ᱫᱤᱧ ᱠᱟᱱᱟ ᱠᱚ, "ᱚᱱᱠᱟ ᱯᱟᱜᱚᱞ ᱟᱫᱢᱤ ᱫᱚ ᱪᱮᱫᱟᱜ ᱮᱢ ᱟᱹᱜᱩ ᱠᱮᱫᱮᱭᱟ, ᱩᱱᱠᱩ ᱵᱷᱟᱜᱽᱱᱤ ᱵᱟᱞᱟ?" ᱤᱧ ᱦᱚᱸᱠᱚ ᱮᱜᱮᱨ ᱫᱤᱧ ᱠᱟᱱᱟ᱾ ᱦᱮᱸ, ᱮᱱᱛᱮᱫ ᱯᱩᱱᱟ ᱦᱚᱸᱛᱚ ᱰᱮ ᱰᱮ ᱡᱟᱭᱜᱟ ᱫᱚ ᱵᱟᱝ ᱠᱟᱱᱟ᱾ ᱚᱠᱟ ᱥᱮᱫ ᱨᱮ ᱩᱱᱤ ᱢᱮᱱᱟᱭᱟ ᱵᱟᱹᱱᱩᱭᱟ, ᱱᱤᱛᱚᱝ ᱮᱱᱛᱮᱫ ᱪᱮᱠᱟ ᱮᱱᱛᱮᱫ ᱟᱵᱚ ᱦᱚᱸᱵᱚᱱ ᱢᱮᱱ ᱠᱮᱭᱟ ᱥᱮ ᱟᱯᱮ ᱦᱚᱸᱯᱮ ᱢᱮᱱ ᱠᱮᱭᱟ? ᱦᱮᱸ᱾ ᱚᱱᱟ ᱞᱟᱹᱜᱤᱫ ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱵᱚᱭᱦᱟ, ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱠᱟᱱᱟ᱾ ᱨᱮᱸᱜᱮᱡ ᱱᱟᱪᱟᱨ ᱠᱟᱨᱚᱱ ᱛᱮ ᱟᱵᱚ ᱢᱤᱫ ᱵᱤᱛᱟᱹ ᱞᱟᱡ ᱠᱷᱟᱹᱛᱤᱨ ᱛᱮ ᱛᱮᱦᱮᱧ ᱵᱤᱫᱮᱥ ᱵᱚᱱ ᱪᱟᱞᱟᱜ ᱠᱟᱱᱟ, ᱟᱨ ᱵᱤᱫᱮᱥ ᱪᱟᱞᱟᱣ ᱠᱟᱛᱮ ᱱᱚᱜᱼᱚ ᱱᱚᱝᱠᱟ ᱫᱩᱨᱜᱷᱚᱴᱚᱱᱟ ᱟᱵᱚ ᱥᱟᱶᱛᱮ ᱜᱷᱚᱴᱟᱜ ᱠᱟᱱᱟ᱾ ᱛᱚᱵᱮ ᱵᱟᱲᱟᱭ ᱠᱟᱛᱮ ᱫᱚ ᱱᱚᱝᱠᱟ ᱠᱩᱞ ᱞᱟᱹᱠᱛᱤ ᱫᱚ ᱵᱟᱝ ᱠᱟᱱᱟ ᱵᱚᱭᱦᱟ, ᱵᱩᱡᱷᱟᱹᱣ ᱥᱮ? ᱦᱮᱸ, ᱦᱮᱸ᱾ ᱤᱧ ᱫᱚ ᱱᱤᱭᱟᱹ ᱜᱤᱧ ᱢᱮᱱᱟ᱾ ᱦᱮᱸ᱾ ᱵᱩᱡᱷᱟᱹᱣ ᱥᱮ? ᱦᱮᱸ᱾ ᱟᱫᱚ ᱛᱟᱦᱚᱞᱮ ᱱᱤᱛ ᱦᱟᱹᱨᱤᱡ ᱛᱮ ᱠᱷᱚᱵᱚᱨ ᱡᱟᱦᱟᱱᱟᱜ ᱵᱟᱝ ᱧᱟᱢ ᱠᱟᱱ ᱛᱟᱭᱟ ᱵᱟᱝ? ᱵᱟᱝ ᱧᱟᱢ ᱠᱟᱱ ᱛᱟᱭᱟ᱾ ᱛᱚ ᱟᱪᱪᱷᱟ, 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 ᱴᱷᱤᱠ ᱜᱮᱭᱟ, ᱴᱷᱤᱠ ᱜᱮᱭᱟ᱾ ᱟᱫᱚ ᱵᱟᱝ ᱧᱟᱢ ᱠᱟᱱ ᱛᱟᱭᱟ, ᱟᱫᱚ ᱚᱱᱟᱛᱮ ᱩᱱᱤ ᱠᱩᱲᱤ ᱨᱮᱱ ᱟᱡ ᱫᱟᱫᱟ, ᱮᱱᱛᱮ ᱩᱱᱤ ᱟᱡ ᱵᱟᱹᱦᱩ ᱨᱮᱱ ᱟᱡ ᱫᱟᱫᱟ ᱛᱟᱠᱚ ᱩᱱᱠᱩ ᱤᱧ ᱠᱚ ᱢᱤᱛᱟᱹᱧ ᱠᱟᱱᱟ, "ᱟᱹᱜᱩ ᱫᱟᱨᱟᱭᱮᱢ, ᱟᱨ ᱠᱷᱟᱡ ᱞᱮ ᱠᱩᱴᱟᱹᱢ ᱜᱚᱡ ᱢᱮᱭᱟ᱾" ᱦᱮᱸ᱾ ᱢᱤᱛᱟᱹᱧ ᱠᱟᱱᱟ ᱞᱮ, "ᱠᱩᱴᱟᱹᱢ ᱜᱚᱡ ᱢᱮᱭᱟ ᱞᱮ, ᱠᱷᱟᱡ ᱟᱯᱮ ᱚᱱᱟ ᱯᱩᱨᱟᱹ ᱯᱨᱚᱠᱷᱚᱸᱰ ᱪᱟᱞᱟᱜ ᱠᱟᱱᱟ, ᱚᱸᱰᱮ ᱪᱟᱞᱟᱣ ᱠᱟᱛᱮ ᱞᱮ ᱫᱟᱞ ᱜᱚᱡ ᱢᱮᱭᱟ ᱞᱮ, ᱠᱩᱴᱟᱹᱢ ᱜᱚᱡ ᱢᱮᱭᱟ᱾" ᱟᱫᱚᱧ ᱢᱮᱱᱫᱟ, "ᱪᱤᱠᱟᱹᱛᱮ ᱤᱧ ᱫᱚᱯᱮ ᱠᱩᱴᱟᱹᱢ ᱜᱚᱡᱤᱧᱟ? ᱤᱧ ᱛᱚ ᱟᱯᱮ ᱚᱲᱟᱜ ᱠᱷᱚᱡ ᱫᱚ ᱵᱟᱹᱧ ᱟᱹᱜᱩ ᱠᱟᱫᱮᱭᱟ᱾" ᱛᱟᱦᱚᱞᱮ, ᱛᱟᱦᱚᱞᱮ? ᱤᱧ ᱫᱟᱫᱟ ᱦᱤᱞᱤ ᱠᱤᱱ ᱟᱹᱜᱩ ᱠᱟᱫᱮᱭᱟ, ᱟᱫᱚ ᱪᱤᱠᱟᱹᱧ ᱵᱟᱲᱟᱭ ᱠᱟᱱᱟ ᱠᱚ ᱚᱱᱠᱟᱣ ᱠᱟᱱᱟ, ᱟᱨ ᱤᱧ ᱫᱟᱫᱟ ᱦᱚᱸ ᱱᱚᱜᱼᱚᱭ ᱥᱚᱸᱜᱮ ᱛᱮᱜᱮ ᱢᱮᱱᱟᱭᱟ᱾ ᱦᱮᱸ, ᱦᱮᱸ, ᱦᱮᱸ᱾ ᱦᱮᱸ, ᱟᱫᱚ ᱛᱚᱵᱮ ᱛᱷᱟᱱᱟ ᱨᱮ ᱢᱤᱫ ᱫᱤᱱ ᱤᱧ ᱫᱟᱭ ᱪᱟᱞᱟᱣ ᱞᱮᱱᱟ, ᱚᱸᱰᱮᱱᱟᱜ ᱛᱷᱟᱱᱟ ᱨᱮ, ᱚᱱᱟ ᱵᱷᱳᱨ ᱛᱷᱟᱱᱟ ᱨᱮ᱾ ᱦᱮᱸ, ᱦᱮᱸ, ᱦᱮᱸ᱾ ᱤᱧ ᱫᱚ ᱛᱷᱚᱲᱟ ᱥᱟᱺᱜᱤᱧ ᱧᱚᱜ ᱨᱤᱧ ᱛᱟᱦᱮᱸ ᱠᱟᱱᱟ ᱩᱱ ᱦᱤᱞᱳᱜ ᱫᱚ᱾ ᱚ, ᱢᱟᱱᱮ ᱟᱢ ᱦᱚᱸ ᱜᱚᱡ ᱢᱮ ᱨᱮᱱᱟᱜ ᱫᱷᱟᱢᱠᱤ ᱠᱚ ᱮᱢᱟᱢ ᱠᱟᱱᱟ? ᱦᱮᱸ, ᱦᱮᱸ, ᱜᱚᱡ ᱨᱮᱭᱟᱜ ᱫᱷᱟᱢᱠᱤ ᱠᱚ ᱮᱢᱟᱹᱧ ᱠᱟᱱᱟ᱾ ᱢᱟᱱᱮ ᱩᱱᱠᱩ ᱠᱚ ᱢᱮᱛᱟᱢ ᱠᱟᱱᱟ ᱡᱮ ᱵᱚᱞᱮ ᱟᱢ ᱡᱩᱫᱤ ᱟᱞᱮ ᱨᱮᱱ ᱦᱚᱲ ᱵᱟᱢ ᱟᱹᱜᱩ ᱞᱮᱠᱷᱟᱱ ᱟᱢ ᱞᱮ ᱠᱩᱴᱟᱹᱢ ᱜᱚᱡ ᱢᱮᱭᱟ, ᱦᱟᱝ? ᱦᱮᱸ, ᱠᱩᱴᱟᱹᱢ ᱜᱚᱡ ᱢᱮᱭᱟ᱾ ᱛᱟᱦᱚᱞᱮ ᱚᱱᱟ ᱫᱚ ᱮᱱᱛᱮ ᱵᱷᱩᱞ ᱠᱟᱱᱟ, ᱜᱟᱞᱟᱛ ᱠᱟᱱ ᱛᱟᱠᱚᱣᱟ, ᱠᱟᱨᱚᱱ ᱪᱮᱫᱟᱜ ᱥᱮ ᱱᱚᱣᱟ ᱠᱩᱴᱟᱹᱢ ᱜᱚᱡ ᱠᱟᱛᱷᱟ ᱫᱚ ᱰᱮ ᱰᱮ ᱠᱟᱛᱷᱟ ᱫᱚ ᱵᱟᱝ ᱠᱟᱱᱟ ᱛᱚ ᱵᱚᱭᱦᱟ, ᱠᱟᱨᱚᱱ ᱱᱚᱣᱟ ᱯᱚᱨᱚᱵᱚᱨᱛᱤ ᱠᱟᱞ ᱨᱮ ᱟᱢᱟᱜ ᱚᱥᱩᱵᱤᱫᱷᱟ ᱦᱩᱭᱩᱜᱼᱟ᱾ ᱛᱚ ᱩᱱᱠᱩ ᱟᱠᱚ ᱜᱮ ᱵᱤᱯᱚᱫ ᱨᱮᱠᱚ ᱧᱩᱨᱩᱜᱼᱟ, ᱚᱱᱟ ᱫᱚ ᱵᱟᱝ ᱠᱚ ᱦᱩᱫᱤᱥ ᱛᱤᱭᱳᱜ ᱠᱟᱱᱟ, ᱵᱩᱡᱷᱟᱹᱣ ᱥᱮ? ᱦᱮᱸ, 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 ᱦᱮᱸ᱾ ᱠᱟᱨᱚᱱ ᱪᱮᱫᱟᱜ ᱥᱮ ᱟᱢ ᱛᱚ ᱩᱱᱤ ᱡᱚᱵᱚᱨᱡᱚᱥᱛᱤ ᱫᱚ ᱟᱠᱚ ᱚᱲᱟᱜ ᱠᱷᱚᱡ ᱫᱚ ᱵᱟᱢ ᱚᱨ ᱟᱹᱜᱩ ᱠᱟᱫᱮᱭᱟ, ᱵᱟᱢ ᱤᱭᱟᱹ ᱟᱹᱜᱩ ᱠᱟᱫᱮᱭᱟ ᱟᱢ ᱛᱚ᱾ ᱦᱮᱸ, ᱦᱮᱸ᱾ ᱟᱫᱚ ᱚᱱᱟ ᱫᱚ ᱟᱢᱟᱜ ᱫᱚ ᱠᱳᱱᱳ ᱜᱟᱹᱞᱛᱤ ᱵᱟᱹᱱᱩᱜᱼᱟ, ᱵᱩᱡᱷᱟᱹᱣ ᱥᱮ? ᱦᱮᱸ᱾ ᱟᱢᱟᱜ ᱫᱚ ᱠᱳᱱᱳ ᱜᱟᱹᱞᱛᱤ ᱫᱚ ᱵᱟᱹᱱᱩᱜᱼᱟ ᱵᱚᱭᱦᱟ, ᱠᱟᱨᱚᱱ ᱪᱮᱫᱟᱜ ᱥᱮ ᱩᱱᱤ ᱫᱚ ᱡᱟᱱᱮ ᱥᱩᱱᱮᱭ ᱫᱟᱹᱲ ᱟᱠᱟᱜᱼᱟ, ᱵᱩᱡᱷᱟᱹᱣ ᱥᱮ? ᱦᱮᱸ, ᱟᱨ ᱤᱧ ᱫᱚ ᱮᱱᱛᱮᱫ ᱵᱟᱹᱧ ᱵᱟᱲᱟᱭ ᱠᱟᱱ ᱛᱟᱦᱮᱸᱫ, ᱤᱧ ᱫᱚ ᱛᱟᱦᱞᱮ ᱤᱭᱟᱹ ᱚᱱᱟ ᱤᱧ ᱦᱤᱞᱤ ᱢᱮᱱ ᱠᱮᱫᱟ, ᱩᱱᱤ ᱦᱚᱸ ᱫᱟᱨᱟᱭ ᱢᱮᱱ ᱠᱮᱫᱟ, ᱤᱧ ᱦᱤᱞᱤ ᱢᱮᱱ ᱠᱮᱫᱟ, ᱪᱮᱠᱟ ᱠᱟᱛᱷᱟᱢ ᱜᱤᱰᱤᱭᱟ? ᱤᱧ ᱫᱚ ᱠᱷᱩᱫ ᱤᱧ ᱫᱚ ᱦᱤᱡᱩᱜ ᱮ ᱢᱮᱱᱮᱫ ᱛᱟᱦᱮᱸᱜᱼᱟ, ᱩᱱᱤ ᱵᱟᱹᱧ ᱟᱹᱜᱩ ᱞᱮᱫᱮᱭᱟ᱾ ᱦᱮᱸ, ᱦᱮᱸ, ᱦᱮᱸ᱾ ᱟᱪᱪᱷᱟ, ᱴᱷᱤᱠ ᱜᱮᱭᱟ ᱵᱚᱭᱦᱟ, ᱤᱧᱟᱹᱜ ᱦᱚᱸ ᱥᱚᱢᱚᱭ ᱚᱠᱛᱚ ᱟᱹᱰᱤ ᱜᱟᱱ ᱜᱮ ᱠᱚᱢᱟᱣ ᱜᱮᱭᱟ᱾ ᱡᱟᱭᱦᱳᱠ, ᱞᱟᱹᱭ ᱵᱟᱲᱟ ᱟᱹᱫᱤᱧᱟᱢ ᱱᱟᱦᱟᱜ, ᱱᱚᱣᱟ ᱡᱟᱦᱟᱸ ᱠᱟᱛᱷᱟ ᱞᱟᱝ ᱜᱟᱞᱢᱟᱨᱟᱣ ᱠᱮᱫᱟ, ᱱᱚᱣᱟ ᱫᱚ ᱱᱟᱦᱟᱜ ᱨᱮᱠᱚᱨᱰᱤᱝ ᱦᱩᱭᱩᱜᱚᱜ ᱠᱟᱱᱟ᱾ ᱟᱨ ᱫᱤᱥᱚᱢ ᱦᱚᱲ ᱱᱟᱦᱟᱜ ᱱᱚᱣᱟ ᱪᱮᱱᱮᱞ ᱢᱟᱫᱽᱫᱷᱚᱢ ᱛᱮᱧ ᱵᱟᱲᱟᱭ ᱦᱚᱪᱚ ᱠᱚᱣᱟ, ᱪᱤᱠᱟᱹᱭᱟ ᱢᱮᱱᱛᱮ ᱟᱵᱚ ᱥᱟᱶᱛᱮ ᱱᱚᱜᱼᱚ ᱱᱚᱝᱠᱟ ᱫᱩᱨᱜᱷᱚᱴᱚᱱᱟ ᱵᱤᱫᱮᱥ ᱨᱮ ᱜᱷᱚᱴᱟᱣ ᱤᱫᱤᱜ ᱠᱟᱱᱟ᱾ ᱟᱨ ᱟᱵᱚ ᱵᱟᱲᱟᱭ ᱠᱟᱛᱮ ᱨᱮᱦᱚᱸ ᱱᱚᱜᱼᱚ ᱱᱚᱝᱠᱟ ᱵᱤᱫᱮᱥ ᱵᱚᱱ ᱠᱩᱞᱮᱫ ᱠᱚᱣᱟ, ᱡᱮᱦᱮᱛᱩ ᱩᱱᱤ ᱵᱤᱢᱟᱨ ᱤᱭᱟᱹ ᱢᱮᱱᱟᱜ ᱛᱟᱭᱟ, ᱱᱚᱝᱠᱟ ᱢᱮᱱᱴᱟᱞᱤᱴᱤ ᱴᱷᱤᱠ ᱵᱟᱹᱱᱩᱜ ᱛᱟᱭᱟ, ᱟᱨ ᱵᱤᱫᱮᱥ ᱠᱩᱞ ᱠᱟᱛᱮ ᱟᱨ ᱢᱤᱫ ᱦᱚᱲ ᱯᱷᱟᱸᱥᱟᱣ ᱫᱚ ᱱᱚᱣᱟ ᱫᱚ ᱜᱟᱞᱟᱛ ᱠᱟᱱᱟ ᱥᱮ ᱵᱚᱭᱦᱟ? ᱦᱮᱸ, ᱟᱫᱚ ᱚᱱᱟ ᱜᱮᱧ ᱢᱮᱛᱟ ᱠᱚ ᱠᱟᱱᱟ, ᱢᱮᱛᱟ ᱠᱚ ᱠᱟᱹᱱᱟᱹᱧ, ᱯᱮᱲᱟ ᱯᱮᱲᱟ ᱠᱟᱱᱟ ᱵᱚᱱ, ᱪᱮᱫᱟᱜ ᱵᱚᱱ ᱡᱷᱟᱜᱽᱲᱟᱜᱼᱟ? ᱟᱨ ᱤᱧ ᱫᱚ ᱪᱮᱫᱟᱜ ᱯᱮ ᱞᱟᱹᱭ ᱫᱤᱧᱟ? ᱟᱨ ᱱᱚᱝᱠᱟᱧ ᱟᱹᱜᱩ ᱦᱮᱡ ᱮᱱᱟ ᱟᱨ ᱠᱟᱹᱢᱤ ᱴᱷᱮᱡ ᱠᱷᱚᱡ ᱫᱟᱹᱲ ᱠᱮᱫᱟ᱾ ᱚᱱᱟᱛᱮᱧ ᱢᱮᱱᱫᱟ, ᱟᱨ ᱚᱸᱰᱮ ᱛᱷᱟᱱᱟ ᱴᱷᱮᱡ ᱤᱧ ᱫᱚ ᱠᱮᱥ ᱮ ᱪᱟᱞᱟᱣ ᱞᱮᱱᱟ, ᱟᱫᱚ ᱠᱚ ᱩᱱᱤ ᱦᱚᱸᱭ ᱞᱟᱹᱭ ᱵᱟᱲᱟ ᱠᱚᱣᱟ ᱱᱚᱝᱠᱟ ᱱᱚᱝᱠᱟ, ᱱᱚᱸᱰᱮ ᱵᱚᱞᱮ ᱱᱚᱸᱰᱮ ᱠᱟᱹᱢᱤ ᱠᱟᱱ ᱛᱟᱦᱮᱸᱫ, ᱱᱚᱸᱰᱮ ᱦᱮᱡ ᱞᱮᱱᱟ, ᱱᱚᱸᱰᱮ ᱠᱷᱚᱡ ᱫᱟᱹᱲ ᱠᱮᱫᱟ᱾ ᱟᱫᱚ ᱛᱷᱟᱱᱟ ᱨᱮ ᱵᱟᱲᱟᱵᱩ ᱤᱧ ᱦᱚᱸᱭ ᱯᱷᱳᱱ ᱟᱹᱫᱤᱧᱟ᱾ ᱦᱮᱸ, ᱦᱮᱸ᱾ ᱦᱮᱸ, ᱟᱫᱚ ᱤᱧ ᱦᱚᱸᱧ ᱞᱟᱹᱭ ᱟᱫᱮᱭᱟ, ᱥᱟᱨ, ᱢᱮᱛᱟ ᱫᱤᱭᱟᱹᱧ, ᱱᱚᱣᱟ ᱯᱟᱭᱤᱯ ᱞᱟᱭᱤᱱ ᱨᱮᱞᱮ ᱠᱟᱹᱢᱤ ᱠᱟᱱᱟ, ᱟᱨ ᱵᱚᱞᱮ ᱱᱚᱸᱰᱮ ᱞᱮ ᱠᱟᱹᱢᱤ ᱠᱟᱱᱟ, ᱟᱞᱮ ᱜᱮᱞᱮ ᱦᱮᱡ ᱞᱮᱱᱟ, ᱤᱧ ᱵᱚᱭᱦᱟ ᱠᱟᱱᱟᱭ, ᱩᱱᱤ ᱦᱚᱸᱭ ᱪᱟᱞᱟᱣ ᱠᱟᱱᱟ, ᱩᱱᱤ ᱟᱵᱮᱫᱚᱱ ᱮᱢᱚᱜ ᱪᱟᱞᱟᱣ ᱠᱟᱱᱟ, ᱩᱱᱤ ᱦᱚᱸ ᱤᱧ ᱵᱚᱭᱦᱟ ᱠᱟᱱᱟᱭ᱾ ᱦᱮᱸ, ᱦᱮᱸ, ᱟᱫᱚ ᱚᱠᱟ ᱠᱷᱚᱡ ᱫᱟᱹᱲ ᱮᱱᱟ? ᱱᱚᱸᱰᱮ ᱠᱷᱚᱡ ᱜᱮ᱾ ᱟᱫᱚᱭ ᱢᱮᱱᱫᱟ, ᱱᱚᱝᱠᱟ ᱱᱚᱝᱠᱟ ᱨᱮ ᱫᱟᱹᱲ ᱠᱮᱫᱟ, ᱵᱚᱞᱮ ᱚᱸᱰᱮ ᱫᱚ ᱠᱟᱹᱢᱤ ᱴᱷᱮᱡ ᱦᱮᱡ ᱮᱱᱟ, ᱠᱟᱹᱢᱤ ᱦᱚᱸ ᱵᱟᱭ ᱠᱟᱹᱢᱤ ᱞᱮᱫᱟ, ᱫᱟᱠᱟ ᱠᱚᱭ ᱡᱚᱢ ᱠᱮᱫᱟ, ᱟᱨ ᱯᱚᱭᱥᱟ ᱰᱨᱟᱭᱵᱷᱟᱨ 20 ᱴᱟᱠᱟᱭ ᱠᱚᱭᱮ ᱠᱟᱱ ᱛᱟᱦᱮᱸᱜᱼᱟ, ᱟᱨ ᱵᱟᱭ ᱮᱢᱟ ᱫᱮ ᱛᱮ ᱩᱱᱤ ᱫᱚ ᱜᱟᱡᱟᱲ ᱨᱮ ᱵᱚᱞᱚᱭᱮᱱᱟ ᱟᱨ ᱦᱟᱱᱛᱮᱭ ᱫᱟᱹᱲ ᱠᱮᱫᱟ᱾ ᱚᱱᱠᱟ ᱟᱫᱚ ᱵᱟᱲᱟᱵᱩ᱾ ᱟᱫᱚᱭ ᱢᱮᱱᱫᱟ, "ᱵᱷᱟᱜᱽᱱᱮ ᱣᱟᱞᱟ ᱠᱚ ᱠᱭᱟ ᱠᱟᱨᱮᱝᱜᱮ ᱨᱮ, ᱣᱳ ᱫᱩᱥᱨᱟ ᱠᱳᱢᱯᱟᱱᱤ ᱢᱮ ᱜᱟᱭᱟ ᱦᱳᱜᱟ, ᱭᱟ ᱜᱷᱚᱨ ᱜᱟᱭᱟ ᱦᱳᱜᱟ᱾" ᱦᱮᱸ, ᱦᱮᱸ, ᱦᱮᱸ᱾ ᱦᱮᱸ᱾ ᱵᱟᱝ, ᱴᱷᱤᱠ ᱜᱮᱭᱟ, ᱵᱟᱝ ᱵᱚᱭᱦᱟ, ᱟᱢᱟᱜ ᱫᱚ ᱠᱳᱱᱳ ᱜᱟᱹᱞᱛᱤ ᱫᱚ ᱵᱟᱹᱧ ᱧᱮᱞ ᱧᱟᱢᱮᱫ ᱠᱟᱱᱟ, ᱠᱟᱨᱚᱱ ᱪᱮᱫᱟᱜ ᱥᱮ ᱟᱢ ᱫᱚ ᱡᱚᱵᱚᱨᱡᱚᱥᱛᱤ ᱫᱚ ᱚᱲᱟᱜ ᱠᱷᱚᱡ ᱫᱚ ᱵᱟᱢ ᱤᱫᱤ ᱠᱟᱫᱮᱭᱟ, ᱩᱱᱤ ᱫᱚ ᱟᱠᱚᱣᱟᱜ ᱢᱟᱨᱡᱤ ᱛᱮᱠᱚ ᱟᱢ ᱥᱟᱛᱮ ᱠᱚ ᱠᱩᱞ ᱟᱠᱟᱫᱮᱭᱟ, ᱮᱭ ᱛᱚ? ᱦᱮᱸ, ᱟᱨ ᱚᱠᱚᱭ ᱴᱷᱤᱠᱟᱹᱫᱟᱨ ᱦᱚᱸ ᱵᱟᱝ ᱠᱟᱹᱱᱟᱹᱧ, ᱪᱤᱞᱤ ᱦᱚᱸ ᱵᱟᱝ ᱠᱟᱹᱱᱟᱹᱧ, ᱦᱤᱡᱩᱜ ᱠᱚ ᱢᱮᱱ ᱠᱮᱫ ᱛᱮ ᱵᱚᱞᱮᱧ ᱪᱚᱞᱚ ᱵᱷᱟᱭ᱾ ᱦᱮᱸ, ᱟᱛᱳ ᱴᱚᱞᱟ ᱨᱮᱱ ᱠᱚᱲᱟ ᱠᱟᱱᱟᱭ, ᱡᱟᱭᱦᱳᱠ, ᱦᱮᱞᱯ ᱠᱮᱫᱮᱭᱟᱢ, ᱟᱥᱮ ᱯᱟᱥᱮ ᱴᱚᱞᱟ ᱨᱮᱱ ᱠᱚᱲᱟ ᱠᱟᱱᱟᱭ, ᱦᱮᱞᱯ ᱠᱮᱫᱮᱭᱟᱢ, ᱚᱱᱟ ᱢᱟ ᱱᱟᱯᱟᱭ ᱠᱟᱛᱷᱟ ᱠᱟᱱᱟ᱾ ᱡᱮᱦᱮᱛᱩ ᱨᱳᱡᱽᱜᱟᱨ ᱵᱟᱭ ᱧᱟᱢᱮᱫ ᱠᱟᱱᱟ, ᱟᱭᱟᱜ ᱞᱟᱡ, ᱟᱭᱟᱜ ᱯᱷᱮᱢᱮᱞᱤ ᱥᱮ ᱟᱭᱟᱜ ᱞᱟᱡ ᱟᱹᱥᱩᱞ ᱵᱟᱠᱷᱨᱟ ᱛᱮ ᱟᱢ ᱡᱩᱫᱤ ᱡᱟᱦᱟᱱᱟᱜ ᱨᱳᱡᱽᱜᱟᱨᱮᱢ ᱮᱢᱟᱣᱟᱭᱟ ᱥᱟᱶᱛᱮ ᱜᱚᱲᱚ, ᱱᱚᱣᱟ ᱢᱟ ᱟᱹᱰᱤ ᱢᱟᱨᱟᱝ ᱠᱟᱛᱷᱟ ᱠᱟᱱ ᱜᱮᱭᱟ᱾ ᱛᱚᱵᱮ ᱢᱟঝᱠᱷᱟᱱᱮ ᱨᱮ ᱱᱚᱝᱠᱟ ᱫᱩᱨᱜᱷᱚᱴᱚᱱᱟ ᱜᱷᱚᱴᱟᱜᱼᱟ, ᱟᱫᱚ ᱚᱠᱚᱭ ᱵᱟᱲᱟᱭᱟ ᱮᱱᱛᱮ? ᱟᱪᱪᱷᱟ, ᱤᱱᱟᱹ ᱠᱟᱛᱮ ᱵᱟᱫ ᱨᱮ ᱠᱟᱱᱟ, ᱟᱨᱦᱚᱸ ᱢᱤᱫᱴᱮᱡ ᱠᱚᱲᱟᱭ ᱦᱮᱡ ᱠᱟᱱ ᱛᱟᱦᱮᱸᱫ, ᱯᱩᱱ ᱦᱚᱲ ᱞᱮ ᱦᱮᱡ ᱠᱟᱱ ᱛᱟᱦᱮᱸᱫ, ᱦᱮᱸ? ᱦᱮᱸ, ᱦᱮᱸ᱾ ᱦᱮᱸ, ᱩᱱᱤ ᱦᱚᱸ ᱟᱹᱰᱤ ᱢᱚᱡᱽ ᱚᱸᱰᱮ ᱥᱤᱠᱩᱨᱤᱴᱤ ᱜᱟᱨᱰ ᱨᱮᱧ ᱫᱚᱦᱚ ᱠᱟᱫᱮ ᱛᱟᱦᱮᱸᱫ, ᱚᱱᱟ ᱢᱮᱲᱦᱮᱫ ᱠᱚ ᱦᱚᱨᱦᱚ ᱵᱟᱲᱟᱭ, ᱦᱮᱸ? ᱦᱮᱸ, ᱦᱮᱸ᱾ ᱦᱚᱨᱦᱚ ᱠᱟᱜ, ᱦᱮᱸ? ᱦᱮᱸ᱾ ᱩᱱᱤ ᱦᱚᱸ ᱯᱚᱭᱥᱟᱭ ᱠᱚᱭ ᱠᱮᱫ ᱠᱚᱣᱟ, ᱚᱲᱟᱜ ᱨᱮ ᱞᱟᱜᱟᱣ ᱟᱹᱧ ᱠᱟᱱᱟ, ᱦᱟᱱᱟ ᱱᱟᱣᱟ ᱠᱚᱭ ᱠᱮᱫ ᱠᱚᱣᱟᱭ, ᱵᱚᱥ, ᱟᱵᱚ ᱱᱚᱣᱟ ᱢᱚᱛᱞᱚᱵ ᱢᱳᱵᱟᱭᱤᱞ ᱨᱮ ᱠᱚᱭ ᱠᱮᱫ ᱠᱚᱣᱟ, ᱯᱷᱳᱱ ᱯᱮ ᱨᱮ, ᱟᱨ ᱩᱱᱤ ᱦᱚᱸᱭ ᱫᱟᱹᱲ ᱠᱮᱫᱟ᱾ ᱤᱥ, ᱩᱱᱤ ᱦᱚᱸ ᱵᱟᱭ ᱞᱟᱹᱭ ᱦᱚᱪᱚ ᱠᱮᱫᱟ᱾ ᱱᱚᱝᱠᱟ ᱫᱚ ᱵᱟᱝ ᱴᱷᱤᱠ ᱠᱟᱱᱟ᱾ ᱟᱫᱚ ᱩᱱᱠᱩ ᱦᱚᱸᱠᱚ ᱥᱟᱦᱮᱵ ᱠᱚ ᱢᱮᱛᱟᱹᱧ ᱠᱟᱱᱟ, ᱱᱚᱸᱰᱮ 1.5 ᱠᱟᱨᱳᱲ ᱨᱮᱭᱟᱜ ᱥᱟᱢᱟᱱ ᱢᱮᱱᱟᱜᱼᱟ, ᱟᱨ ᱩᱱᱤ ᱡᱤᱢᱟᱹ ᱞᱮ ᱡᱤᱢᱟᱹᱣ ᱟᱠᱟᱫ ᱛᱟᱦᱮᱸᱫ, ᱟᱨ ᱪᱮᱫᱟᱜ ᱵᱟᱹᱜᱤᱭᱮᱫᱟ, ᱪᱮᱫᱟᱜ ᱵᱟᱭ ᱞᱟᱹᱭ ᱞᱮᱫᱟ? ᱦᱮᱸ, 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 ᱦᱮᱸ᱾ ᱟᱫᱚ ᱚᱱᱮ ᱚᱱᱠᱟ ᱟᱠᱟᱫᱤᱧ ᱠᱚ᱾ ᱟᱪᱪᱷᱟ, ᱟᱪᱪᱷᱟ, ᱱᱚᱣᱟ ᱫᱚ ᱮᱠᱵᱟᱨᱮ ᱜᱟᱹᱞᱛᱤ ᱦᱩᱭᱩᱜ ᱠᱟᱱᱟ ᱵᱚᱭᱦᱟ, ᱱᱚᱣᱟ ᱫᱚ ᱴᱷᱤᱠ ᱵᱟᱝ ᱦᱩᱭᱩᱜ ᱠᱟᱱᱟ᱾ ᱟᱪᱪᱷᱟ, ᱴᱷᱤᱠ ᱜᱮᱭᱟ ᱵᱚᱭᱦᱟ, ᱟᱢ ᱡᱮᱦᱮᱛᱩ ᱤᱧ ᱯᱷᱳᱱ ᱠᱟᱛᱮᱢ ᱞᱟᱹᱭ ᱟᱹᱫᱤᱧᱟ, ᱟᱨ ᱡᱷᱟᱲᱠᱷᱚᱸᱰ ᱨᱮᱱ ᱠᱟᱱᱟᱢ, ᱟᱨ ᱡᱷᱟᱲᱠᱷᱚᱸᱰ ᱨᱮᱫᱚ ᱮᱱᱛᱮ ᱤᱧ ᱫᱚ ᱵᱚᱭᱦᱟ ᱜᱮ ᱡᱚᱛᱚ ᱦᱚᱲᱤᱧ ᱢᱟᱱᱟᱣ ᱠᱚᱣᱟ, ᱠᱟᱨᱚᱱ ᱪᱮᱫᱟᱜ ᱥᱮ ᱡᱷᱟᱲᱠᱷᱚᱸᱰ ᱨᱮᱜᱮ ᱟᱵᱚᱣᱟᱜ ᱜᱩᱥᱴᱤ ᱫᱚ ᱢᱮᱱᱟᱜᱼᱟ᱾ ᱤᱧ ᱫᱩᱧ ᱢᱮᱱᱟ ᱱᱚᱝᱠᱟ, ᱵᱩᱡᱷᱟᱹᱣ ᱥᱮ? ᱦᱮᱸ᱾ ᱟᱨ ᱡᱷᱟᱲᱠᱷᱚᱸᱰ ᱨᱮᱱ ᱡᱟᱦᱟᱸ ᱛᱤᱱᱟᱹᱜ ᱦᱚᱲ ᱢᱮᱱᱟᱜ ᱠᱚᱣᱟ, ᱯᱮᱲᱟ ᱠᱚ ᱢᱮᱱᱟᱜ ᱠᱚ ᱛᱟᱞᱮᱭᱟ, ᱟᱨ ᱡᱷᱟᱲᱠᱷᱚᱸᱰ ᱨᱮᱱ ᱦᱚᱲ ᱫᱚ ᱟᱹᱰᱤ ᱜᱮ ᱤᱧ ᱫᱩᱧ ᱢᱟᱱᱟᱣ ᱵᱟᱛᱟᱣ ᱠᱚᱣᱟ᱾ ᱟᱨ ᱚᱱᱟ ᱦᱤᱥᱟᱹᱵ ᱞᱮᱠᱟᱛᱮ ᱱᱟᱦᱟᱜ ᱟᱢᱟᱜ ᱡᱟᱦᱟᱸ ᱠᱚᱞ ᱨᱮᱠᱚᱨᱰᱤᱝ ᱠᱟᱱᱟ, ᱱᱚᱣᱟ ᱱᱟᱦᱟᱜ ᱥᱳᱥᱟᱞ ᱢᱤᱰᱤᱭᱟ ᱦᱚᱛᱮ ᱛᱮ ᱫᱤᱥᱚᱢ ᱦᱚᱲᱤᱧ ᱵᱟᱲᱟᱭ ᱦᱚᱪᱚ ᱠᱚᱣᱟ ᱟᱢᱟᱜ ᱛᱟᱠᱞᱤᱯ ᱪᱮᱫ ᱠᱟᱱᱟ, ᱯᱨᱚᱵᱞᱮᱢ ᱪᱮᱫ ᱠᱟᱱᱟ, ᱥᱮ ᱩᱱᱤ ᱚᱠᱟᱨᱮ ᱩᱱᱤ ᱟᱫ ᱟᱠᱟᱱ ᱦᱚᱲ ᱧᱟᱢᱮ ᱨᱮᱱᱟᱜ ᱤᱧ ᱦᱚᱸ ᱛᱷᱚᱲᱟ ᱜᱟᱱ ᱜᱚᱲᱚ ᱥᱟᱯᱳᱨᱴ ᱥᱳᱥᱟᱞ ᱢᱤᱰᱤᱭᱟ ᱦᱚᱛᱮ ᱛᱮ ᱫᱤᱥᱚᱢ ᱦᱚᱲ ᱴᱷᱮᱱ ᱤᱧ ᱠᱷᱚᱡᱚᱜᱼᱟ ᱱᱟᱦᱟᱜ, ᱚᱱᱟᱜᱤᱧ ᱦᱮᱞᱯ ᱫᱟᱲᱮᱭᱟᱢᱟ, ᱵᱩᱡᱷᱟᱹᱣ ᱥᱮ? ᱦᱮᱸ, ᱦᱮᱸ, ᱦᱮᱸ᱾ ᱴᱷᱤᱠ ᱜᱮᱭᱟ, ᱟᱞᱚᱢ ᱪᱤᱱᱛᱟᱹᱜᱼᱟ, ᱤᱧ ᱱᱚᱣᱟ ᱱᱟᱦᱟᱜ ᱡᱟᱦᱟᱸ ᱫᱩᱠ ᱨᱮᱱᱟᱜ ᱠᱟᱛᱷᱟᱢ ᱞᱟᱹᱭ ᱠᱮᱫᱟ ᱱᱟᱦᱟᱜ, ᱚᱱᱟ ᱚᱵᱚᱥᱥᱳᱭ ᱥᱳᱥᱟᱞ ᱢᱤᱰᱤᱭᱟ ᱛᱟᱞᱟᱨᱤᱧ ᱥᱚᱫᱚᱨᱟ, ᱫᱤᱥᱚᱢ ᱦᱚᱲᱤᱧ ᱵᱟᱲᱟᱭ ᱦᱚᱪᱚ ᱠᱚᱣᱟ᱾ ᱡᱩᱫᱤ ᱡᱟᱦᱟᱸ ᱨᱮ ᱩᱱᱤ ᱦᱚᱲ ᱠᱚ ᱧᱟᱢᱮᱭᱟ, ᱩᱱᱤ ᱪᱤᱛᱟᱹᱨ ᱦᱚᱸᱧ ᱞᱟᱜᱟᱣᱟ ᱱᱟᱦᱟᱜ, ᱡᱩᱫᱤ ᱠᱚ ᱧᱟᱢ ᱮᱢᱟᱱᱮᱭᱟ, ᱚᱵᱚᱥᱥᱳᱭ ᱱᱟᱦᱟᱜ ᱟᱢᱟᱜ ᱠᱚᱱᱴᱟᱠᱴ ᱱᱟᱢᱵᱟᱨᱤᱧ ᱮᱢᱟ ᱚᱸᱰᱮ, ᱦᱮᱸ? ᱦᱮᱸ, ᱠᱚᱱᱴᱟᱠᱴ ᱱᱟᱢᱵᱟᱨ ᱮᱢ ᱢᱮ᱾ ᱟᱨ ᱱᱤᱭᱟᱹ ᱟᱨᱦᱚᱸᱧ ᱢᱮᱱᱫᱟ, ᱵᱚᱞᱮ, ᱤᱧ ᱫᱚ ᱩᱱᱠᱩ ᱴᱷᱮᱱ ᱫᱚ, ᱟᱠᱚ ᱚᱲᱟᱜ ᱨᱮᱱ ᱴᱷᱮᱱ ᱱᱤᱭᱟᱹ ᱱᱮᱦᱚᱨ ᱢᱮᱱᱟᱜ ᱛᱤᱧᱟᱹ, ᱱᱚᱣᱟ ᱫᱷᱟᱢᱠᱤ ᱠᱚ ᱮᱢᱟᱹᱧ ᱠᱟᱱᱟ, ᱚᱱᱟ ᱠᱷᱚᱱ ᱟᱪᱪᱷᱟ ᱦᱤᱡᱩᱜ ᱯᱮ, ᱦᱮᱡ ᱠᱟᱛᱮ ᱡᱚᱛᱚ ᱦᱚᱲ ᱢᱤᱞᱟᱹ ᱛᱮᱵᱚᱱ ᱥᱮᱸᱫᱽᱨᱟᱭᱟ, ᱠᱚᱱᱟ ᱠᱚᱱᱟ ᱵᱚᱱ ᱥᱮᱸᱫᱽᱨᱟᱭᱟ᱾ ᱚᱱᱟᱧ ᱢᱮᱛᱟ ᱠᱚ ᱠᱟᱱᱟ᱾ ᱮᱱᱦᱚᱸ ᱵᱟᱵᱚᱱ ᱡᱷᱚᱜᱽᱲᱟᱜᱼᱟ᱾ ᱟᱫᱚ ᱩᱱᱠᱩ ᱢᱟ ᱰᱟᱭᱨᱮᱠᱴ ᱯᱷᱳᱱ ᱠᱚ ᱨᱤᱥᱤᱵᱷ ᱫᱟ ᱟᱨ ᱚᱱᱟ ᱠᱩᱴᱟᱹᱢ ᱜᱚᱡ, ᱫᱟᱞ ᱜᱚᱡ ᱜᱮᱠᱚ ᱨᱚᱲ ᱮᱫᱟ᱾ ᱦᱮᱸ, ᱵᱟᱝ, ᱵᱟᱝ, ᱱᱚᱣᱟ ᱫᱚ ᱴᱷᱤᱠ ᱫᱚ ᱵᱟᱝ ᱠᱟᱱᱟ᱾ ᱡᱩᱫᱤ ᱜᱟᱹᱞᱛᱤ ᱦᱩᱭ ᱟᱠᱟᱱᱟ, ᱚᱱᱟ ᱫᱚ ᱮᱱᱛᱮᱫ, ᱚᱱᱟ ᱫᱚ ᱫᱮᱠᱷᱮ ᱥᱩᱱᱮ ᱱᱚᱣᱟ ᱫᱚ ᱜᱟᱹᱞᱛᱤ ᱦᱩᱭᱩᱜ ᱠᱟᱱᱟ᱾ ᱵᱟᱲᱟᱭᱟᱠᱚ ᱫᱟᱹᱲᱟᱭ ᱟᱞᱮ ᱨᱮᱱ ᱦᱚᱲ, ᱪᱮᱫᱟᱜ ᱟᱞᱮ ᱫᱚ ᱦᱚᱲ ᱥᱟᱛᱮ ᱞᱮ ᱠᱩᱞᱤᱭᱟ? ᱦᱮᱸ᱾ ᱚᱱᱟ ᱫᱚ ᱟᱢ ᱫᱚ ᱠᱳᱱᱳ ᱴᱷᱤᱠᱟᱹᱫᱟᱨ ᱫᱚᱢ ᱵᱟᱝ ᱠᱟᱱᱟ ᱥᱮ, ᱟᱢ ᱫᱚ ᱡᱚᱵᱚᱨᱡᱚᱥᱛᱤ ᱫᱚ ᱥᱟᱵ ᱠᱟᱛᱮ ᱫᱚ ᱵᱟᱢ ᱤᱫᱤ ᱟᱠᱟᱫᱮᱭᱟ, ᱟᱢᱟᱜ ᱫᱚ ᱜᱟᱹᱞᱛᱤ ᱫᱚ ᱚᱠᱟ ᱴᱷᱮᱡ? ᱦᱮᱸ᱾ ᱟᱫᱚ ᱚᱱᱮ ᱚᱱᱟ᱾ ᱟᱪᱪᱷᱟ, ᱴᱷᱤᱠ ᱜᱮᱭᱟ ᱜᱚᱝᱠᱮ, ᱟᱢᱟᱜ ᱫᱩᱠ ᱨᱮᱱᱟᱜ ᱠᱟᱛᱷᱟᱧ ᱞᱟᱹᱭ ᱟᱹᱫᱤᱧᱟᱢ, ᱡᱟᱭᱦᱳᱠ, ᱟᱥᱟ ᱠᱟᱛᱮ ᱟᱢ ᱦᱚᱸᱢ ᱞᱟᱹᱭ ᱟᱹᱫᱤᱧᱟ, ᱟᱢᱟᱜ ᱡᱟᱦᱟᱸ ᱱᱚᱣᱟ ᱵᱷᱚᱭᱮᱥ ᱠᱟᱱᱟ, ᱡᱟᱦᱟᱸ ᱠᱚᱞ ᱠᱟᱣᱫᱤᱧᱟᱢ, ᱱᱚᱣᱟ ᱨᱮᱠᱚᱨᱰᱤᱝ ᱠᱟᱛᱮ ᱚᱵᱚᱥᱥᱳᱭ ᱫᱤᱥᱚᱢ ᱦᱚᱲ ᱛᱟᱞᱟᱨᱤᱧ ᱥᱚᱫᱚᱨᱮᱫ ᱠᱟᱱᱟ ᱱᱟᱦᱟᱜ ᱟᱢᱟᱜ, ᱟᱨ ᱩᱱᱤ ᱡᱟᱦᱟᱸ ᱟᱫ ᱟᱠᱟᱱ ᱦᱚᱲ, ᱵᱤᱴᱩ ᱠᱤᱥᱠᱩ, ᱴᱷᱤᱠ ᱜᱮᱭᱟ? ᱦᱮᱸ, ᱩᱱᱤᱭᱟᱜ ᱪᱤᱛᱟᱹᱨ ᱦᱚᱸ ᱱᱟᱦᱟᱜ ᱤᱧ ᱞᱟᱜᱟᱣᱟ, ᱟᱨ ᱫᱤᱥᱚᱢ ᱦᱚᱲ ᱟᱵᱚ ᱠᱚᱨᱮᱱ ᱟᱭᱢᱟ ᱟᱭᱢᱟ ᱡᱟᱭᱜᱟ ᱨᱮ ᱫᱤᱥᱚᱢ ᱦᱚᱲ ᱠᱟᱹᱢᱤ ᱠᱚ ᱪᱟᱞᱟᱣ ᱠᱟᱱᱟ, ᱟᱭᱢᱟ ᱟᱵᱚ ᱱᱚᱣᱟ ᱵᱷᱟᱨᱚᱛ ᱫᱤᱥᱚᱢ ᱨᱮ ᱟᱭᱢᱟ ᱨᱚᱠᱚᱢ ᱟᱭᱢᱟ ᱡᱟᱭᱜᱟ ᱨᱮ ᱥᱟᱱᱛᱟᱲ ᱠᱚ ᱢᱮᱱᱟᱜ ᱠᱚᱣᱟ᱾ ᱡᱩᱫᱤ ᱦᱚᱸ ᱵᱟᱭ ᱪᱟᱱᱥ ᱠᱚ ᱧᱟᱢ ᱮᱢᱟᱱ ᱞᱮᱠᱷᱟᱡ, ᱚᱵᱚᱥᱥᱳᱭ ᱱᱤᱦᱟᱹᱛᱤ ᱚᱱᱟ ᱱᱟᱢᱵᱟᱨ ᱨᱮ ᱠᱚᱱᱴᱟᱠᱴ ᱠᱟᱛᱮ ᱟᱢ ᱥᱚᱸᱜᱮ ᱠᱚ ᱡᱳᱜᱟᱡᱳᱜᱟ, ᱵᱟᱠᱷᱟᱡ ᱤᱧ ᱴᱷᱮᱡ ᱠᱚ ᱠᱚᱱᱴᱟᱠᱴ ᱫᱟᱲᱮᱭᱟᱜᱼᱟ ᱠᱚ, ᱴᱷᱤᱠ ᱜᱮᱭᱟ? ᱦᱮᱸ, ᱦᱮᱸ᱾ ᱵᱟᱱᱟ ᱦᱚᱲᱟᱜ ᱱᱟᱢᱵᱟᱨ ᱱᱟᱦᱟᱜ ᱤᱧ ᱮᱢ ᱠᱟᱜ ᱠᱟᱱᱟ, ᱤᱧᱟᱹᱜ ᱥᱮ ᱤᱧ ᱨᱮᱱ ᱡᱟᱦᱟᱸᱭ ᱮᱥᱤᱥᱴᱮᱱᱴ ᱠᱟᱱᱟᱭ, ᱤᱧ ᱨᱮᱱ ᱮᱥᱤᱥᱴᱮᱱᱴ ᱟᱜ ᱱᱟᱢᱵᱟᱨ ᱱᱟᱦᱟᱜ ᱤᱧ ᱮᱢ ᱠᱟᱜᱼᱟ᱾ ᱤᱧᱟᱹᱜ ᱱᱟᱢᱵᱟᱨ ᱫᱚ ᱱᱟᱦᱟᱜ ᱵᱟᱹᱧ ᱮᱢᱟ, ᱤᱧ ᱨᱮᱱ ᱮᱥᱤᱥᱴᱮᱱᱴ ᱚᱠᱚᱭᱴᱟᱜ ᱠᱟᱱᱟ, ᱮᱥᱤᱥᱴᱮᱱᱴ ᱟᱜ ᱱᱟᱢᱵᱟᱨ ᱱᱟᱦᱟᱜ ᱤᱧ ᱮᱢᱟ ᱟᱨ ᱟᱢᱟᱜ ᱱᱟᱢᱵᱟᱨ ᱤᱧ ᱮᱢᱟ ᱱᱟᱦᱟᱜ, ᱵᱟᱨᱭᱟ ᱱᱟᱢᱵᱟᱨ ᱱᱟᱦᱟᱜ ᱤᱧ ᱮᱢᱟ, ᱴᱷᱤᱠ ᱜᱮᱭᱟ? ᱟᱨ ᱱᱟᱦᱟᱜ ᱚᱵᱚᱥᱥᱳᱭ ᱟᱢᱟᱜ ᱫᱩᱠ ᱨᱮᱱᱟᱜ ᱠᱟᱛᱷᱟ ᱫᱤᱥᱚᱢ ᱦᱚᱲ ᱴᱷᱮᱱ ᱤᱧ ᱥᱚᱫᱚᱨᱟ, ᱴᱷᱤᱠ ᱜᱮᱭᱟ? ᱦᱮᱸ, ᱦᱮᱸ, ᱦᱮᱸ᱾ ᱴᱷᱤᱠ ᱜᱮᱭᱟ, ᱟᱪᱪᱷᱟ, ᱢᱟ, ᱟᱪᱪᱷᱟ ᱜᱚᱝᱠᱮ, ᱤᱧᱟᱹᱜ ᱥᱚᱢᱚᱭ ᱚᱠᱛᱚ ᱠᱚ ᱮᱢᱟᱣ ᱜᱮᱭᱟ, ᱴᱷᱤᱠ ᱜᱮᱭᱟ? ᱦᱮᱸ ᱢᱟ, ᱦᱮᱸ ᱢᱟ, ᱦᱮᱸ ᱢᱟ, ᱡᱚᱦᱟᱨ ᱜᱮ᱾ ᱢᱟ, ᱟᱪᱪᱷᱟ, ᱡᱚᱦᱟᱨ ᱜᱮ᱾ ᱟᱯᱮ ᱠᱚᱞ ᱨᱮᱠᱚᱨᱰᱤᱝ ᱯᱮ ᱟᱸᱡᱚᱢ ᱪᱩᱠᱟᱹᱣ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫᱟ᱾ ᱥᱟᱹᱨᱤᱜᱮ ᱟᱹᱰᱤ ᱫᱩᱠ ᱨᱮᱱᱟᱜ ᱠᱟᱛᱷᱟ ᱫᱚ ᱱᱚᱣᱟ ᱜᱮ ᱡᱮ ᱟᱵᱚ ᱥᱟᱱᱛᱟᱲ ᱦᱚᱯᱚᱱ ᱡᱟᱦᱟᱸ ᱨᱮᱜᱮ ᱱᱚᱝᱠᱟ ᱠᱟᱹᱢᱤ ᱵᱚᱱ ᱪᱟᱞᱟᱜ ᱠᱟᱱᱟ ᱟᱨ ᱟᱵᱚᱣᱟᱜ ᱢᱮᱱᱴᱟᱞᱤᱴᱤ ᱴᱷᱤᱠ ᱵᱟᱝ ᱠᱷᱟᱹᱛᱤᱨ ᱛᱮ ᱱᱚᱜᱼᱚ ᱱᱚᱝᱠᱟ ᱟᱫᱚᱜ ᱠᱟᱱᱟ ᱵᱚᱱ, ᱟᱸᱜᱮᱱᱚᱜ ᱠᱟᱱᱟ ᱵᱚᱱ, ᱥᱮ ᱥᱮᱸᱫᱽᱨᱟ ᱛᱮ ᱵᱟᱝᱵᱚᱱ ᱧᱟᱢᱚᱜ ᱠᱟᱱᱟ, ᱫᱟᱹᱲ ᱫᱟᱵᱚᱱ᱾ ᱛᱚ ᱱᱚᱣᱟ ᱫᱚ ᱮᱠᱟᱞ ᱛᱮᱜᱮ ᱵᱟᱝ ᱴᱷᱤᱠᱚᱜ ᱠᱟᱱᱟ ᱟᱵᱚ ᱥᱟᱶᱛᱮ᱾ ᱛᱚ ᱚᱱᱟᱛᱮ ᱱᱮᱦᱚᱨ ᱟᱨᱫᱟᱥ ᱛᱟᱦᱮᱱ ᱠᱟᱱᱟ, ᱨᱤᱠᱩᱭᱮᱥᱴ ᱛᱟᱦᱮᱱ ᱠᱟᱱᱟ, ᱵᱷᱟᱨᱚᱛ ᱫᱤᱥᱚᱢ ᱥᱟᱱᱛᱟᱞ ᱵᱚᱭᱦᱟ ᱴᱷᱮᱡ᱾ ᱟᱭᱢᱟ ᱟᱭᱢᱟ ᱡᱟᱭᱜᱟ ᱨᱮᱜᱮ ᱟᱵᱚ ᱦᱚᱸ ᱠᱟᱹᱢᱤ ᱵᱚᱱ ᱪᱟᱞᱟᱣ ᱵᱟᱲᱟ ᱟᱠᱟᱱ ᱜᱮᱭᱟ᱾ ᱮᱱᱠᱷᱟᱱ ᱱᱩᱭ ᱡᱟᱦᱟᱸ ᱵᱤᱴᱩ ᱠᱤᱥᱠᱩ ᱧᱩᱛᱩᱢᱟᱱ ᱜᱚᱢᱠᱮ ᱡᱩᱫᱤ ᱯᱮ ᱧᱮᱞ ᱮᱢᱟᱱ ᱞᱮᱠᱷᱟᱡ ᱥᱮ ᱯᱮ ᱧᱟᱢ ᱮᱢᱟᱱ ᱞᱮᱠᱷᱟᱡ, ᱚᱵᱚᱥᱥᱳᱭ ᱚᱱᱟ ᱯᱷᱳᱱ ᱱᱟᱢᱵᱟᱨ ᱨᱮ ᱠᱚᱱᱴᱟᱠᱴ ᱛᱟᱵᱚᱱ ᱯᱮ, ᱡᱳᱜᱟᱡᱳᱜᱽ ᱮᱢ ᱛᱟᱵᱚᱱ ᱯᱮ, ᱴᱷᱤᱠ ᱜᱮᱭᱟ? ᱪᱚᱞᱚ ᱛᱟᱦᱚᱞᱮ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨ ᱧᱟᱯᱟᱢ ᱟᱵᱚᱱ ᱫᱟᱨᱟᱭ ᱠᱟᱱ ᱱᱮᱠᱥᱴ ᱵᱷᱤᱰᱤᱭᱳ ᱨᱮ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾